ᱮᱭ ᱡᱮ ᱢᱮᱛᱟᱢ ᱠᱟᱱᱟ, ᱚᱸᱰᱮ ᱤᱧ ᱢᱮᱛᱟᱢ ᱠᱟᱱᱟ᱾ ᱪᱮᱫ ᱵᱟᱵᱟ, ᱤᱧ ᱢᱮᱛᱟᱢ ᱠᱟᱱᱟ᱾ ᱵᱟᱵᱟ, ᱤᱧ ᱫᱚ ᱵᱟᱹᱧ ᱮᱢᱚᱜᱼᱟ᱾ ᱵᱟᱵᱟ, ᱢᱮᱛᱟᱢ ᱠᱟᱹᱱᱟᱹᱧ ᱥᱮ, ᱱᱚᱣᱟ ᱴᱟᱠᱟ ᱫᱚ ᱵᱟᱹᱧ ᱮᱢᱟᱢᱟ᱾ ᱵᱟᱵᱟ, ᱫᱮᱱ ᱚᱱᱟ ᱴᱟᱠᱟ ᱫᱚ ᱤᱧᱤᱧ ᱦᱟᱛᱟᱣᱟ᱾ ᱟᱨ ᱚᱱᱟ ᱴᱟᱠᱟ ᱛᱮ ᱢᱟᱫᱽᱫᱷᱚᱢᱤᱠ ᱵᱤᱱᱤᱰ ᱞᱟᱹᱜᱤᱫ ᱯᱷᱚᱨᱚᱢᱤᱧ ᱯᱷᱤᱞᱟᱯᱟ᱾ ᱵᱟᱹᱲᱥᱤ ᱵᱮᱴᱤ, ᱤᱧ ᱢᱮᱛᱟᱢ ᱠᱟᱱᱟ, ᱮᱲᱮ ᱠᱟᱛᱷᱟ ᱟᱞᱚᱢ ᱞᱟᱹᱭᱟ᱾ ᱮᱠᱫᱚᱢ ᱮᱲᱮ ᱠᱟᱛᱷᱟ ᱟᱞᱚᱢ ᱞᱟᱹᱭᱟ, ᱢᱮᱛᱟᱢ ᱠᱟᱱᱟ᱾ ᱟᱨᱮ, ᱱᱟᱦᱟᱜ ᱥᱚᱨᱠᱟᱨ ᱥᱠᱩᱞ ᱨᱮ ᱥᱟᱱᱟᱢ ᱠᱷᱚᱨᱚᱪ ᱠᱷᱚᱨᱪᱟ ᱮᱢᱚᱜ ᱠᱟᱱᱟ᱾ ᱟᱨ ᱟᱢᱮᱢ ᱢᱮᱱᱫᱟ ᱥᱠᱩᱞ ᱨᱮ ᱴᱟᱠᱟ ᱠᱚ ᱠᱷᱚᱨᱚᱪ ᱞᱮᱭᱟ? ᱛᱚᱵᱮ ᱪᱮᱫ ᱚᱸᱰᱮ ᱯᱨᱟᱭᱵᱷᱮᱴ ᱥᱠᱩᱞ ᱠᱟᱱᱟ? ᱚᱸᱰᱮ ᱫᱚ ᱴᱟᱠᱟ ᱠᱚ ᱠᱷᱚᱨᱚᱪ ᱢᱮᱭᱟ? ᱤᱧ ᱢᱟᱲᱟᱝ ᱨᱮᱜᱮᱧ ᱢᱮᱛᱟᱫ ᱯᱮ ᱛᱟᱦᱮᱸ, ᱱᱚᱣᱟ ᱥᱟᱱᱛᱟᱲᱤ ᱢᱤᱰᱤᱭᱟᱢ ᱨᱮᱫᱚ ᱪᱤᱠᱤ ᱛᱮᱫᱚ ᱟᱞᱚᱢ ᱯᱟᱲᱦᱟᱜᱼᱟ᱾ ᱢᱮᱱᱠᱷᱟᱱ ᱤᱧᱟᱹᱜ ᱠᱟᱛᱷᱟ ᱟᱸᱡᱚᱢ ᱜᱮ ᱵᱟᱢ ᱟᱸᱡᱚᱢ ᱞᱮᱭᱟ᱾ ᱵᱟᱵᱟ, ᱤᱧ ᱯᱟᱲᱦᱟᱣ ᱞᱟᱹᱜᱤᱫ ᱡᱩᱫᱤ ᱴᱟᱠᱟ ᱵᱟᱝ ᱮᱢ ᱥᱟᱱᱟᱭᱮᱫ ᱢᱮᱭᱟ, ᱮᱱᱠᱷᱟᱱ ᱟᱞᱚᱢ ᱮᱢᱚᱜᱼᱟ᱾ ᱮᱱᱛᱮ ᱨᱮᱦᱚᱸ ᱡᱟᱱᱟᱢ ᱟᱲᱟᱝ ᱛᱮ ᱚᱞᱚᱜ ᱯᱟᱲᱦᱟᱣ ᱫᱚ ᱟᱞᱚᱢ ᱢᱟᱱᱟᱧᱟ, ᱵᱩᱡᱷᱟᱹᱣ ᱠᱮᱫᱟᱢ? ᱵᱟᱹᱲᱥᱤ ᱵᱤᱴᱤ, ᱧᱮᱞ ᱢᱟ, ᱯᱟᱲᱦᱟᱣ ᱦᱚᱪᱚ ᱦᱚᱸ ᱥᱟᱱᱟᱧ ᱠᱟᱱᱟ᱾ ᱟᱨ ᱴᱟᱠᱟ ᱮᱢᱚᱜ ᱦᱚᱸ ᱨᱮᱵᱮᱱ ᱜᱮ ᱵᱟᱰᱟᱭ ᱠᱮᱫ ᱜᱮᱭᱟ᱾ ᱢᱮᱱᱠᱷᱟᱱ ᱟᱢ ᱟᱭᱳ ᱠᱚᱫᱚ ᱵᱟᱭ ᱵᱩᱡᱷᱟᱹᱣ ᱧᱟᱢ ᱫᱟᱲᱮᱭᱟᱜ ᱠᱟᱱᱟ᱾ ᱪᱮᱫ ᱤᱧ ᱵᱟᱹᱧ ᱵᱩᱡᱷᱟᱹᱣᱮᱜᱼᱟ? ᱪᱮᱫ ᱵᱟᱹᱧ ᱵᱩᱡᱷᱟᱹᱣᱮᱜᱼᱟ? ᱳᱦᱳ, ᱮᱱᱟᱝ ᱠᱷᱚᱱ ᱢᱮᱛᱟᱢ ᱠᱟᱱᱟ ᱫᱮ, ᱚᱱᱟ 1000 ᱴᱟᱠᱟ ᱫᱚ ᱤᱢᱟᱹᱧ ᱢᱮ᱾ ᱫᱮᱱ ᱚᱱᱟ ᱤᱢᱟᱹᱧ ᱢᱮ, ᱧᱮᱞᱟᱢ ᱫᱷᱤᱱᱟᱹᱱ ᱵᱮᱲᱟ ᱛᱮᱜᱮ ᱦᱟᱸᱜ ᱚᱱᱟ ᱥᱤᱢ ᱛᱩᱯᱩᱫ ᱴᱟᱺᱰᱤ ᱠᱷᱚᱱ ᱵᱟᱝ ᱦᱟᱡᱟᱨ ᱦᱟᱡᱟᱨ ᱴᱟᱠᱟ ᱡᱤᱛᱟᱹᱨ ᱠᱟᱛᱮᱧ ᱨᱩᱣᱟᱹᱲ ᱦᱤᱡᱩᱜᱼᱟ᱾ ᱚᱠᱟ ᱦᱤᱞᱳᱜ ᱡᱤᱛᱠᱟᱹᱨ ᱠᱟᱛᱮᱢ ᱦᱮᱡ ᱟᱠᱟᱱᱟ? ᱡᱩᱣᱟᱹ ᱠᱷᱮᱞ ᱠᱷᱟᱹᱛᱤᱨ ᱛᱮ ᱤᱧᱟᱹᱜ ᱦᱚᱨᱚᱜ ᱵᱟᱸᱫᱮ, ᱠᱷᱮᱛ ᱦᱟᱥᱟ ᱡᱚᱛᱚᱢ ᱵᱚᱱᱫᱷᱚᱠ ᱪᱟᱵᱟ ᱠᱮᱜᱼᱟ᱾ ᱟᱨ ᱡᱩᱣᱟᱹ ᱠᱷᱮᱞ ᱠᱟᱛᱮ, ᱦᱟᱺᱰᱤ ᱯᱟᱹᱣᱨᱟᱹ ᱧᱩ ᱵᱩᱞ ᱠᱟᱛᱮ ᱚᱲᱟᱜ ᱛᱮᱢ ᱦᱤᱡᱩᱜᱼᱟ ᱟᱨᱮᱢ ᱢᱮᱱᱫᱟ ᱡᱤᱛᱠᱟᱹᱨ ᱠᱟᱛᱮᱧ ᱦᱤᱡᱩᱜᱼᱟ᱾ ᱦᱳᱭ ᱵᱟᱵᱟ, ᱤᱧ ᱟᱭᱳ ᱫᱚ ᱴᱷᱤᱠ ᱠᱟᱛᱷᱟ ᱜᱮᱭ ᱢᱮᱱ ᱟᱠᱟᱫᱟ᱾ ᱟᱢ ᱫᱚ ᱴᱟᱠᱟᱢ ᱧᱟᱢ ᱞᱮᱠᱷᱟᱱ ᱜᱮ ᱡᱩᱣᱟᱹ ᱠᱷᱮᱞ ᱜᱮᱢ ᱪᱟᱞᱟᱜᱼᱟ᱾ ᱵᱟᱲᱟᱭᱟᱢ ᱵᱟᱵᱟ, ᱟᱢ ᱞᱟᱹᱭᱛᱮ ᱥᱠᱩᱞ ᱨᱮ ᱜᱟᱛᱮ ᱠᱚ ᱛᱤᱱᱟᱹᱜ ᱠᱚ ᱢᱤᱛᱟᱹᱧᱟ᱾ ᱢᱤᱛᱟᱹᱧᱟ ᱠᱚ, "ᱟᱢ ᱵᱟᱵᱟ ᱫᱚᱭ ᱢᱟᱛᱟᱞ ᱜᱮᱭᱟ᱾ ᱯᱟᱴᱷᱮ! ᱟᱢ ᱵᱟᱵᱟ ᱫᱚ ᱡᱩᱣᱟᱹᱭ ᱠᱷᱮᱞᱟ᱾ ᱟᱨ ᱟᱢ ᱵᱟᱵᱟ ᱫᱚ ᱦᱟᱺᱰᱤ ᱧᱩ ᱵᱩᱞ ᱠᱟᱛᱮ ᱦᱚᱨ ᱰᱟᱦᱟᱨ ᱠᱚᱨᱮ ᱜᱤᱛᱤᱡ ᱠᱚᱜᱼᱟ᱾" ᱩᱱᱫᱚ ᱤᱧ ᱟᱹᱰᱤ ᱠᱚᱥᱴᱚᱧ ᱟᱴᱠᱟᱨᱟ ᱵᱟᱵᱟ, ᱟᱹᱰᱤ ᱠᱚᱥᱴᱚᱧ ᱟᱴᱠᱟᱨᱟ᱾ ᱵᱟᱥ ᱵᱤᱴᱤ, ᱟᱢ ᱫᱚ ᱴᱷᱤᱠ ᱠᱟᱛᱷᱟ ᱜᱮᱢ ᱞᱟᱹᱭ ᱠᱮᱫᱟ, ᱮᱠᱫᱚᱢ ᱴᱷᱤᱠ ᱠᱟᱛᱷᱟ ᱜᱮᱢ ᱞᱟᱹᱭ ᱠᱮᱫᱟ᱾ ᱟᱨᱮ, ᱛᱮᱦᱮᱧ ᱫᱷᱟᱹᱵᱤᱡ ᱛᱮ ᱥᱚᱝᱥᱟᱨ ᱨᱮ ᱪᱮᱫ ᱜᱮ ᱪᱮᱫ ᱦᱚᱸ ᱵᱟᱹᱧ ᱧᱮᱞ ᱠᱟᱫᱟ᱾ ᱱᱩᱭ ᱟᱢ ᱟᱭᱳ ᱢᱮᱱᱟᱭ ᱛᱮ, ᱱᱩᱭ ᱚᱲᱟᱜ ᱥᱩᱨ ᱥᱮ ᱡᱚᱛᱚᱭ ᱧᱮᱞᱮᱜᱼᱟ᱾ ᱢᱮᱱᱠᱷᱟᱱ ᱛᱮᱦᱮᱧ ᱫᱚ ᱤᱧᱟᱹᱜ ᱢᱮᱫ ᱫᱚ ᱵᱩᱥᱟᱹᱲ ᱠᱟᱛᱤᱧᱟ ᱭᱳ, ᱢᱮᱫ ᱫᱚ ᱵᱩᱥᱟᱹᱲ ᱠᱟᱛᱤᱧᱟ᱾ ᱮ ᱜᱚ, ᱟᱨᱮ, ᱛᱮᱦᱮᱧ ᱠᱷᱚᱱ ᱫᱚ ᱵᱟᱹᱲᱤᱡ ᱰᱟᱦᱟᱨ ᱠᱷᱚᱱ ᱵᱟᱹᱜᱤ ᱠᱟᱛᱮ ᱱᱟᱯᱟᱭ ᱰᱟᱦᱟᱨ ᱛᱤᱧ ᱰᱟᱦᱟᱨᱟ᱾ ᱮ ᱜᱚ, ᱤᱧ ᱫᱚ ᱤᱠᱟᱹ ᱠᱟᱹᱧ ᱢᱮ ᱜᱚ, ᱤᱧ ᱫᱚ ᱤᱠᱟᱹ ᱠᱟᱹᱧ ᱢᱮ᱾ ᱛᱮᱦᱮᱧ ᱠᱷᱚᱱ ᱦᱟᱺᱰᱤ ᱯᱟᱹᱣᱨᱟᱹ ᱪᱮᱫ ᱜᱮ ᱪᱮᱫ ᱦᱚᱸ ᱵᱟᱹᱧ ᱧᱮᱞᱟ, ᱪᱮᱫ ᱜᱮ ᱪᱮᱫ ᱦᱚᱸ ᱵᱟᱹᱧ ᱧᱩᱭᱟ᱾ ᱟᱨ ᱛᱮᱦᱮᱧ ᱠᱷᱚᱱᱟᱜ ᱚᱲᱟᱜ ᱥᱚᱝᱥᱟᱨ ᱨᱮᱱᱟᱜ ᱟᱺᱜᱤᱵᱷᱟᱨᱤᱧ ᱜᱚᱜᱟ᱾ ᱦᱮᱸ ᱜᱚ᱾ ᱟᱨ ᱤᱧ ᱴᱷᱮᱱ ᱫᱚ ᱤᱠᱟᱹ ᱨᱮᱱᱟᱜ ᱫᱚ ᱪᱮᱫ ᱢᱮᱱᱟᱜᱼᱟ? ᱤᱧ ᱴᱷᱮᱱ ᱫᱚ ᱤᱠᱟᱹ ᱫᱚ ᱟᱞᱚᱢ ᱠᱚᱭᱟ ᱜᱚ᱾ ᱟᱢ ᱫᱚ ᱠᱚᱭ ᱡᱚᱝ ᱢᱮ ᱩᱱᱠᱩ ᱚᱲᱟᱜ ᱨᱮᱱ ᱵᱚᱸᱜᱟ ᱵᱩᱨᱩ ᱴᱷᱮᱱ᱾ ᱟᱨ ᱩᱱᱠᱩ ᱵᱚᱸᱜᱟ ᱵᱩᱨᱩ ᱴᱷᱮᱱ ᱤᱧᱤᱧ ᱱᱮᱦᱚᱨ ᱮᱱᱟ᱾ ᱢᱮᱱᱤᱫᱟᱹᱧ, ᱤᱧ ᱨᱮᱱ ᱡᱤᱛᱟᱹ ᱫᱚ ᱱᱟᱯᱟᱭ ᱰᱟᱦᱟᱨ ᱛᱮ ᱥᱩᱛᱩᱜ ᱠᱟᱭ ᱯᱮ᱾ ᱦᱮᱸ ᱜᱚ᱾ ᱦᱮᱸ ᱜᱚ᱾ ᱱᱮ, ᱱᱚᱣᱟ ᱴᱟᱠᱟ ᱫᱚ ᱱᱮ ᱦᱟᱛᱟᱣ ᱢᱮ᱾ ᱟᱨ ᱟᱞᱟᱝ ᱨᱮᱱ ᱯᱟᱹᱨᱥᱤ ᱵᱤᱴᱤ ᱮᱢᱟᱭ ᱢᱮ᱾ ᱟᱨ ᱱᱚᱣᱟ ᱜᱮ ᱛᱟᱭ ᱟᱭᱟᱜ ᱮᱛᱚᱦᱚᱵ ᱯᱟᱹᱣᱲᱤ᱾ ᱴᱷᱤᱠ ᱜᱮᱭᱟ ᱜᱚ, ᱟᱢ ᱡᱟᱦᱟᱸ ᱞᱮᱠᱟᱢ ᱢᱮᱱ ᱠᱮᱫ, ᱚᱱᱠᱟ ᱜᱮ ᱦᱩᱭᱩᱜᱼᱟ᱾ ᱯᱟᱹᱨᱥᱤ ᱵᱤᱴᱤ, ᱫᱮᱞᱟ ᱤᱧ ᱥᱩᱨ ᱛᱮ ᱦᱤᱡᱩᱜ ᱢᱮ ᱭᱳ᱾ ᱫᱮᱞᱟ᱾ ᱵᱟᱵᱟ᱾ ᱦᱳᱭ᱾ ᱯᱟᱹᱨᱥᱤ ᱵᱤᱴᱤ, ᱛᱚᱵᱮ ᱤᱧ ᱢᱩᱪᱟᱹᱫ ᱨᱮ ᱱᱚᱣᱟ ᱠᱟᱛᱷᱟ ᱜᱤᱧ ᱢᱮᱛᱟᱢ ᱠᱟᱱᱟ, ᱟᱢ ᱟᱭᱳ ᱡᱟᱦᱟᱸ ᱴᱟᱠᱟᱭ ᱮᱢᱟᱫᱤᱧᱟ, ᱚᱱᱟ ᱴᱟᱠᱟ ᱫᱚ ᱵᱟᱹᱧ ᱮᱢᱟ ᱵᱤᱱᱟ᱾ ᱦᱮᱸ ᱜᱚ, ᱱᱚᱣᱟ ᱢᱟᱲᱟᱝ ᱡᱟᱦᱟᱸ ᱠᱟᱛᱷᱟ ᱠᱚᱢ ᱞᱟᱹᱭ ᱠᱮᱜᱼᱟ, ᱚᱱᱟ ᱫᱚ ᱠᱤ ᱮᱲᱮ ᱜᱮᱭᱟ? ᱟᱨᱮ, ᱮᱲᱮ ᱠᱟᱛᱷᱟ ᱵᱟᱹᱧ ᱞᱟᱹᱭ ᱞᱮᱠᱷᱟᱱ ᱱᱚᱣᱟ ᱴᱟᱠᱟ ᱫᱚ ᱵᱟᱹᱧ ᱧᱟᱢ ᱠᱮᱭᱟ᱾ ᱚᱱᱟᱛᱮ ᱮᱲᱮ ᱠᱟᱛᱷᱟ ᱢᱮᱱᱛᱮᱧ ᱵᱚᱲᱦᱮ ᱠᱟᱱᱟ᱾ ᱟᱨ ᱱᱚᱣᱟ ᱴᱟᱠᱟ ᱧᱟᱢ ᱠᱟᱛᱮ ᱱᱤᱛᱚᱜ ᱫᱚ ᱤᱧ ᱫᱚᱧ ᱪᱟᱞᱟᱜ ᱡᱩᱣᱟᱹ ᱠᱷᱮᱞ᱾ ᱵᱟᱝᱟ ᱜᱚ, ᱚᱱᱠᱟᱱ ᱠᱟᱛᱷᱟ ᱫᱚ ᱟᱞᱚᱢ ᱞᱟᱹᱭᱟ᱾ ᱵᱟᱵᱟ, ᱚᱱᱟ ᱴᱟᱠᱟ ᱫᱚ ᱫᱮᱱ ᱤᱢᱟᱹᱧ ᱢᱮ᱾ ᱥᱮ, ᱚᱱᱟ ᱴᱟᱠᱟ ᱫᱚ ᱮᱢᱟ ᱞᱮᱢ ᱜᱮ᱾ ᱵᱟᱝ! ᱮᱠᱫᱚᱢ ᱦᱟᱺᱰᱤ ᱯᱟᱹᱣᱨᱟᱹ ᱧᱩ ᱵᱩᱞ ᱠᱟᱛᱮ ᱦᱤᱡᱩᱜᱼᱟ ᱮᱠᱫᱚᱢ᱾ ᱵᱟᱝᱟ, ᱵᱟᱝᱟ, ᱵᱟᱝᱟ ᱜᱚ᱾ ᱵᱟᱝᱜᱮ, ᱵᱟᱝᱜᱮ, ᱚᱱᱠᱟ ᱫᱚ ᱟᱞᱚᱢ ᱠᱟᱹᱢᱤᱭᱟ ᱜᱚ᱾ ᱵᱟᱝᱟ᱾ ᱦᱮᱞᱳ, ᱦᱮᱞᱳ, ᱪᱮᱫ? ᱴᱟᱠᱟ ᱵᱟᱢ ᱮᱢ ᱠᱮᱭᱟ? ᱢᱮᱱᱠᱷᱟᱱ ᱵᱟᱝ! ᱴᱟᱠᱟ ᱚᱠᱟᱨᱮᱢ ᱧᱟᱢᱟ ᱥᱮ ᱵᱟᱢ ᱧᱟᱢᱟ, ᱚᱸᱰᱮ ᱫᱚ ᱤᱧ ᱫᱚ ᱵᱟᱹᱧ ᱵᱟᱲᱟᱭᱟ᱾ ᱢᱮᱱᱠᱷᱟᱱ ᱤᱧ ᱫᱚ ᱴᱟᱠᱟ ᱪᱟᱹᱭ ᱴᱟᱠᱟ᱾ ᱴᱷᱤᱠ ᱜᱮᱭᱟ, ᱟᱨ ᱢᱤᱫ ᱜᱷᱟᱹᱲᱤ ᱛᱟᱭᱚᱢ ᱠᱷᱟᱱ ᱜᱮ ᱟᱢ ᱴᱷᱮᱱ ᱪᱟᱞᱟᱜ ᱠᱟᱱᱟ᱾ ᱴᱟᱠᱟ ᱡᱚᱜᱟᱲ ᱠᱟᱛᱮ ᱫᱚᱦᱚ ᱠᱟᱜ, ᱦᱳᱭ ᱥᱮ? ᱢᱟ ᱢᱮᱱᱠᱷᱟᱱ ᱯᱷᱳᱱᱤᱧ ᱫᱚᱦᱚᱭᱮᱫᱟ᱾ ᱥᱟᱞᱟ ᱱᱩᱠᱩ ᱨᱮᱸᱜᱮᱡ ᱱᱟᱪᱟᱨ ᱢᱟᱹᱱᱢᱤ, ᱛᱤᱱᱟᱹᱜ ᱫᱩᱠ ᱵᱮᱲᱟ ᱴᱟᱠᱟᱢ ᱮᱢᱟ ᱠᱚᱣᱟ, ᱢᱮᱱᱠᱷᱟᱱ ᱢᱩᱞ ᱢᱟ ᱵᱟᱝ ᱨᱮᱦᱚᱸ ᱥᱩᱫ ᱠᱷᱟᱱ ᱥᱩᱫ ᱦᱚᱸ ᱵᱟᱠᱚ ᱨᱩᱣᱟᱹᱲᱟ᱾ ᱚᱦᱚ, ᱦᱟᱯᱮ ᱥᱮ ᱠᱟᱹᱴᱤᱡ ᱵᱟᱹᱡᱩᱱ ᱵᱮᱴᱟᱧ ᱦᱚᱦᱚᱭ ᱜᱮ᱾ ᱮ ᱵᱟᱹᱡᱩᱱ ᱵᱮᱴᱟ, ᱵᱟᱹᱡᱩᱱ ᱵᱮᱴᱟ᱾ ᱮ ᱵᱟᱹᱡᱩᱱ ᱵᱮᱴᱟ, ᱵᱟᱹᱡᱩᱱ ᱵᱮᱴᱟ᱾ ᱮ ᱫᱮᱞᱟ ᱥᱮ ᱠᱟᱹᱴᱤᱡ ᱦᱮᱡ ᱞᱮᱱ ᱢᱮ᱾ ᱭᱮᱥ ᱰᱮᱰᱤ᱾ ᱟᱨᱮ ᱤᱧᱮᱢ ᱦᱚᱦᱚ ᱟᱫᱤᱧᱟ? ᱦᱚᱸ, ᱦᱚᱸ, ᱟᱢᱮ ᱦᱚᱦᱚ ᱠᱟᱫ ᱢᱮᱭᱟ᱾ ᱢᱮᱱᱫᱟᱹᱧ ᱪᱮᱫ, ᱟᱨ ᱢᱤᱫ ᱜᱷᱟᱹᱲᱤ ᱛᱟᱭᱚᱢ ᱠᱷᱟᱱ ᱜᱮ LIC agent ᱦᱤᱡᱩᱜ, ᱦᱳᱭ ᱥᱮ? ᱳᱠᱮ ᱰᱮᱰᱤ᱾ ᱚᱱᱟ ᱟᱞᱢᱟᱨᱤ ᱨᱮ 10,000 ᱴᱟᱠᱟ ᱢᱮᱱᱟᱜᱼᱟ, ᱩᱱᱤᱢ ᱮᱢᱟᱭᱟ᱾ ᱭᱮᱥ, ᱭᱮᱥ᱾ ᱤᱧ ᱫᱚ ᱮᱠᱴᱩ ᱵᱟᱭᱨᱮ ᱥᱮᱫ ᱤᱧ ᱪᱟᱞᱟᱜᱼᱟ ᱦᱟᱸᱜ, ᱦᱮᱸ? ᱳᱠᱮ ᱰᱮᱰᱤ᱾ ᱢᱟᱨᱟᱝ ᱵᱟ ᱚᱲᱟᱜ ᱨᱮ ᱢᱮᱱᱟᱜ ᱯᱮᱭᱟ? ᱦᱚᱸ, ᱢᱮᱱᱟᱜ ᱟᱠᱟᱫ ᱞᱮᱜᱮᱭᱟ᱾ ᱢᱟ ᱱᱚᱛᱮ ᱜᱮ ᱫᱩᱲᱩᱵ ᱵᱮᱱ᱾ ᱢᱟᱨᱟᱝ ᱵᱟ, ᱫᱩᱲᱩᱵ ᱫᱚ ᱵᱟᱝ, ᱢᱤᱫ ᱞᱟᱹᱠᱛᱤᱧ ᱦᱮᱡ ᱟᱠᱟᱱᱟ᱾ ᱚ ᱦᱚᱸ, ᱞᱟᱹᱭᱟᱢ ᱛᱚ ᱪᱮᱫ ᱞᱟᱹᱠᱛᱤ? ᱚᱱᱟ ᱫᱚ ᱱᱩᱭ ᱵᱟᱹᱡᱩ ᱫᱚ ᱥᱟᱢ ᱜᱟᱞᱢᱟᱨᱟᱣᱟ᱾ ᱤᱧ ᱫᱚ ᱮᱠᱴᱩ ᱵᱟᱭᱨᱮ ᱥᱮᱫ ᱪᱟᱞᱟᱜ ᱞᱟᱹᱜᱤᱫ ᱥᱟᱹᱛ ᱥᱟᱯᱲᱟᱣ ᱠᱟᱱᱟ, ᱦᱳᱭ ᱥᱮ? ᱚ, ᱵᱟᱹᱡᱩ ᱵᱮᱴᱟ, ᱯᱟᱹᱨᱥᱤ ᱵᱤᱴᱤ ᱪᱮᱫ ᱮ ᱢᱮᱱᱫᱟ? ᱠᱟᱛᱷᱟ ᱠᱟᱹᱴᱤᱡ ᱟᱸᱡᱚᱢ ᱛᱟᱭ, ᱦᱳᱭ ᱥᱮ? ᱳᱠᱮ ᱰᱮᱰᱤ᱾ ᱤᱧ ᱫᱚᱧ ᱪᱟᱞᱟᱜ ᱠᱟᱱᱟ, ᱦᱳᱭ᱾ ᱭᱮᱥ᱾ Parsi, tell me, what is your problem? ᱵᱟᱹᱡᱩᱱ ᱫᱟ, ᱡᱟᱱᱟᱢ ᱟᱲᱟᱝ ᱥᱟᱱᱛᱟᱞᱤ ᱛᱮᱢ ᱨᱚᱲᱤᱧ ᱠᱷᱟᱱ ᱱᱟᱯᱟᱭ ᱠᱚᱜᱼᱟ᱾ ᱳᱦ, ᱴᱷᱤᱠ ᱜᱮᱭᱟ, ᱟᱪᱪᱷᱟ ᱢᱟ ᱞᱟᱹᱭ ᱢᱮ ᱢᱟ᱾ ᱞᱟᱹᱭᱮᱫ ᱛᱟᱦᱮᱱᱤᱧ, 1000 ᱴᱟᱠᱟ ᱞᱟᱹᱠᱛᱤ ᱯᱟᱲᱟᱣ ᱠᱟᱫᱤᱧᱟ, ᱫᱟᱭᱟ ᱠᱟᱛᱮ ᱤᱢᱟᱹᱧ ᱢᱮ ᱵᱟᱹᱡᱩᱱ ᱫᱟ᱾ ᱪᱮᱫ? ᱱᱤᱛ ᱜᱷᱟᱹᱲᱤ ᱞᱟᱦᱟ ᱨᱮᱜᱮ ᱟᱢ 1000 ᱴᱟᱠᱟ ᱤᱫᱤ ᱠᱮᱜᱼᱟ, ᱟᱨᱦᱚᱸ ᱟᱢ ᱱᱚᱰᱮ ᱴᱟᱠᱟ ᱠᱚᱠᱚᱭᱮᱢ ᱦᱮᱡ ᱟᱠᱟᱱᱟ? ᱦᱳᱭ, ᱤᱫᱤ ᱠᱮᱜᱼᱟᱭ, ᱢᱮᱱᱠᱷᱟᱱ ᱚᱱᱟ ᱴᱟᱠᱟ ᱤᱧ ᱵᱟᱵᱟ ᱮᱴᱟᱜ ᱞᱟᱹᱠᱛᱤ ᱨᱮᱭ ᱠᱷᱚᱨᱚᱪ ᱠᱮᱫᱟ᱾ ᱦᱟᱸᱰᱮ ᱱᱟᱰᱮ ᱴᱟᱠᱟ ᱯᱮ ᱠᱷᱚᱨᱚᱪᱟ ᱟᱨ ᱱᱚᱰᱮ ᱴᱟᱠᱟ ᱠᱚᱠᱚᱭᱮᱢ ᱦᱤᱡᱩᱜᱼᱟ᱾ ᱴᱟᱠᱟ ᱫᱚ ᱵᱟᱹᱧ ᱮᱢ ᱫᱟᱲᱮᱭᱟᱢᱟ᱾ ᱵᱟᱹᱡᱩᱱ ᱫᱟ, ᱫᱟᱭᱟ ᱠᱟᱛᱮᱧ ᱢᱮᱛᱟᱢ ᱠᱟᱱᱟ, ᱛᱮᱦᱮᱧ ᱜᱮ ᱢᱟᱫᱽᱫᱷᱚᱢᱤᱠ ᱵᱤᱱᱤᱰ ᱨᱮᱱᱟᱜ ᱢᱩᱪᱟᱹᱫ ᱢᱟᱦᱟ ᱠᱟᱱᱟ᱾ ᱢᱟᱫᱽᱫᱷᱚᱢᱤᱠ ᱯᱷᱚᱨᱚᱢ ᱛᱮᱦᱮᱧ ᱯᱷᱤᱞᱟᱯ ᱜᱮ ᱦᱩᱭᱩᱜ ᱛᱤᱧᱟ, ᱟᱨ ᱵᱟᱝᱠᱷᱟᱱ ᱢᱟᱫᱽᱫᱷᱚᱢᱤᱠ ᱵᱟᱹᱧ ᱮᱢ ᱫᱟᱲᱮᱭᱟᱜᱼᱟ᱾ ᱪᱮᱫ? ᱚᱱᱟ ᱫᱚᱧ ᱢᱮᱱᱮᱫᱟ, ᱫᱟᱭᱟ ᱠᱟᱛᱮ ᱤᱢᱟᱹᱧ ᱢᱮ ᱵᱟᱹᱡᱩᱱ ᱫᱟ᱾ ᱴᱟᱠᱟ ᱢᱮᱱᱟᱜ ᱛᱤᱧᱟ ᱢᱮᱱᱛᱮ ᱪᱮᱠᱟ ᱫᱟᱜ ᱞᱮᱠᱟᱧ ᱟᱨᱮᱡ ᱜᱤᱰᱤ ᱠᱟᱜ ᱥᱮ? ᱚ, ᱟᱸᱡᱚᱢ ᱟᱠᱟᱧ ᱵᱟᱝᱢᱟ ᱟᱢ ᱫᱚ ᱥᱟᱱᱛᱟᱞᱤ ᱢᱤᱰᱤᱭᱟᱢ ᱛᱮᱢ ᱚᱞᱚᱜ ᱠᱟᱱᱟ ᱵᱟᱝ? ᱟᱨᱮ, ᱚᱱᱟ ᱥᱟᱱᱛᱟᱞᱤ ᱢᱤᱰᱤᱭᱟᱢ ᱛᱮᱫᱚ ᱢᱟᱫᱽᱫᱷᱚᱢᱤᱠ ᱮᱢ ᱟᱨ ᱵᱟᱝ ᱮᱢ ᱥᱚᱢᱟᱱ ᱜᱮᱭᱟ᱾ ᱟᱨᱮ, ᱧᱮᱞ ᱢᱮᱥᱮ, ᱧᱮᱞ ᱢᱮ, ᱚᱱᱟ ᱥᱟᱱᱛᱟᱞᱤ ᱢᱤᱰᱤᱭᱟᱢ ᱥᱠᱩᱞ ᱠᱚᱨᱮ ᱵᱟᱝ ᱫᱚ ᱥᱟᱯᱷᱤᱥᱤᱭᱮᱱᱴ ᱵᱤᱞᱰᱤᱝ ᱢᱮᱱᱟᱜ ᱟᱠᱟᱫ, ᱟᱨ ᱵᱟᱝ ᱫᱚ ᱴᱷᱤᱠ ᱢᱚᱛᱚ ᱴᱤᱪᱟᱨ ᱠᱚ ᱢᱮᱱᱟᱜ ᱟᱠᱟᱫ, ᱟᱨ ᱵᱟᱝ ᱫᱚ ᱵᱷᱟᱜᱮ ᱴᱷᱤᱠ ᱵᱳᱭ ᱯᱩᱛᱷᱤ ᱜᱮ ᱢᱮᱱᱟᱜ ᱟᱠᱟᱫ᱾ ᱚᱱᱟᱛᱮᱧ ᱢᱮᱛᱟᱢ ᱠᱟᱱᱟ, ᱱᱮᱥ ᱠᱷᱚᱱ ᱜᱮ ᱴᱟᱠᱟ ᱫᱚᱦᱚ ᱡᱚᱜᱟᱣ ᱢᱮ᱾ ᱫᱟᱨᱟᱭ ᱠᱟᱱ ᱥᱮᱨᱢᱟ ᱫᱚ ᱤᱝᱞᱤᱥ ᱛᱮ ᱟᱨ ᱵᱟᱝᱠᱷᱟᱱ ᱡᱟᱦᱟᱱ ᱢᱤᱰᱤᱭᱟᱢ ᱛᱮ ᱚᱱᱟ ᱢᱟᱫᱽᱫᱷᱚᱢᱤᱠ ᱯᱚᱨᱤᱠᱠᱷᱟ ᱫᱚᱢ ᱮᱢᱟ᱾ ᱵᱟᱹᱡᱩᱱ ᱫᱟ, ᱱᱚᱣᱟ ᱠᱟᱛᱷᱟ ᱟᱸᱡᱚᱢ ᱠᱟᱛᱮ ᱤᱧ ᱵᱟᱰᱟᱭ ᱫᱟᱲᱮᱭᱟᱜ ᱠᱟᱱᱟ, ᱟᱢ ᱫᱚ ᱥᱟᱱᱛᱟᱲᱤ ᱪᱮᱫ ᱦᱚᱸ ᱵᱟᱢ ᱠᱩᱥᱤᱭᱟᱜᱼᱟ, ᱵᱟᱝ ᱥᱮ? ᱭᱮᱥ, ᱚᱱᱮ ᱛᱚ ᱥᱟᱱᱟᱢᱟᱜ ᱵᱩᱡᱷᱟᱹᱣ ᱫᱟᱲᱮᱭᱟᱜ ᱠᱟᱱᱟ᱾ ᱵᱟᱹᱡᱩᱱ ᱫᱟ, ᱟᱸᱡᱚᱢ ᱢᱮ᱾ ᱟᱵᱚ ᱱᱚᱣᱟ ᱵᱷᱟᱨᱚᱛ ᱫᱤᱥᱚᱢ ᱨᱮ ᱟᱭᱢᱟ ᱞᱮᱠᱟᱱ ᱯᱟᱹᱨᱥᱤ ᱛᱮ ᱚᱞᱚᱜ ᱯᱟᱲᱦᱟᱣ ᱪᱟᱹᱞᱩᱜ ᱠᱟᱱᱟ᱾ ᱚᱱᱟᱛᱮ ᱡᱟᱦᱟᱸᱭ ᱡᱟᱦᱟᱸ ᱯᱟᱹᱨᱥᱤ ᱛᱮᱭ ᱠᱩᱥᱤᱭᱟᱜᱼᱟ, ᱩᱱᱤ ᱚᱱᱟ ᱛᱮᱜᱮᱭ ᱯᱟᱲᱦᱟᱣ ᱫᱟᱲᱮᱭᱟᱜᱼᱟ᱾ ᱯᱟᱹᱨᱥᱤ? ᱟᱨ ᱦᱮᱸ, 1925 ᱥᱟᱞ ᱨᱮ ᱜᱩᱨᱩ ᱜᱚᱢᱠᱮ ᱚᱞ ᱟᱠᱟᱫ ᱵᱤᱫᱩ ᱪᱟᱸᱫᱟᱱ ᱛᱟᱹᱠᱤᱱᱟᱜ ᱛᱷᱩᱢ ᱫᱟᱲᱮ ᱛᱮ ᱟᱨ 2003 22 ᱰᱤᱥᱮᱢᱵᱚᱨ ᱦᱤᱞᱳᱜ 8 ᱟᱱᱟᱜ ᱛᱷᱚᱠ ᱨᱮ ᱥᱮᱞᱮᱫ ᱮᱱᱟ᱾ ᱤᱱᱟᱹ ᱵᱟᱨ ᱯᱮ ᱥᱮᱨᱢᱟ ᱠᱷᱚᱱ ᱜᱮ ᱟᱵᱚ ᱡᱟᱱᱟᱢ ᱟᱲᱟᱝ ᱛᱮ ᱚᱞᱚᱜ ᱯᱟᱲᱦᱟᱣ ᱪᱟᱹᱞᱩᱭᱮᱱᱟ᱾ ᱯᱟᱹᱨᱥᱤ! ᱟᱨ ᱪᱟᱞᱟᱜ ᱠᱟᱱᱟ ᱟᱨ ᱦᱟᱯᱮᱱ ᱦᱚᱸ ᱪᱟᱞᱟᱜ ᱜᱮᱭᱟ᱾ ᱯᱟᱹᱨᱥᱤ, ᱚᱱᱟ ᱢᱟᱨᱮᱭᱟᱜ ᱦᱟᱹᱲᱩᱵ ᱠᱟᱛᱮ ᱫᱚ ᱪᱮᱫ ᱜᱮ ᱵᱟᱝ ᱦᱩᱭᱩᱜᱼᱟ᱾ ᱱᱮᱛᱟᱨ ᱫᱚ ᱱᱟᱦᱟᱜ ᱡᱩᱜᱽ ᱨᱮᱱ ᱦᱚᱲ ᱥᱟᱶᱛᱮ ᱛᱟᱞ ᱢᱤᱞᱟᱹᱣ ᱠᱟᱛᱮ ᱪᱟᱞᱟᱜ ᱦᱩᱭᱩᱜᱼᱟ, ᱵᱩᱡᱷᱟᱹᱣ? ᱵᱟᱹᱡᱩᱱ ᱫᱟ! ᱮ ᱵᱟᱹᱡᱩᱱ ᱫᱟ, ᱟᱢ ᱫᱚ ᱟᱵᱚᱣᱟᱜ ᱡᱟᱱᱟᱢ ᱟᱲᱟᱝ ᱛᱮᱱᱟᱜ ᱪᱮᱫ ᱦᱚᱸ ᱵᱟᱢ ᱵᱩᱡᱷᱟᱹᱣ ᱫᱟᱲᱮᱭᱟᱜ ᱠᱟᱱᱟ᱾ ᱢᱮᱱᱠᱷᱟᱱ ᱱᱚᱣᱟ ᱫᱚ ᱟᱹᱰᱤ ᱫᱩᱠ ᱨᱮᱱᱟᱜ ᱠᱟᱛᱷᱟ ᱠᱟᱱᱟ᱾ ᱟᱨ ᱟᱢ ᱥᱟᱱᱛᱟᱲ ᱦᱩᱭ ᱠᱟᱛᱮ ᱥᱟᱱᱛᱟᱲ ᱨᱮᱱᱟᱜ ᱞᱟᱹᱭᱼᱞᱟᱠᱪᱟᱨ ᱟᱹᱨᱤᱪᱟᱹᱞᱤ ᱪᱮᱫ ᱦᱚᱸ ᱵᱟᱢ ᱠᱩᱥᱤᱭᱟᱜᱼᱟ? ᱵᱟᱝ᱾ ᱱᱚᱣᱟ ᱫᱚ ᱟᱹᱰᱤ ᱞᱟᱡᱟᱣ ᱨᱮᱱᱟᱜ ᱠᱟᱛᱷᱟ ᱠᱟᱱᱟ᱾ ᱯᱟᱹᱨᱥᱤ, ᱡᱟᱹᱥᱛᱤ ᱜᱮᱭᱟᱱ ᱫᱚ ᱮᱢᱚᱜ ᱫᱚ ᱵᱟᱝ ᱦᱩᱭᱩᱜ ᱛᱟᱢᱟ, ᱵᱩᱡᱷᱟᱹᱣ? ᱦᱳᱭ ᱵᱟᱹᱡᱩᱱ ᱫᱟ, ᱱᱚᱣᱟ ᱠᱚ ᱵᱟᱰᱟᱭ ᱨᱮᱱᱟᱜ ᱫᱚ ᱟᱢᱟᱜ ᱫᱚ ᱞᱟᱹᱠᱛᱤ ᱢᱮᱱᱟᱜ ᱛᱟᱢᱟ᱾ ᱪᱮᱫᱟᱜ ᱥᱮ ᱪᱷᱟᱹᱛᱤᱠ ᱡᱟᱹᱛᱤᱭᱟᱜ ᱚᱨᱥᱚᱝ ᱛᱮ ᱟᱢ ᱫᱚ ᱮᱴᱟᱜ ᱰᱟᱦᱟᱨᱮᱢ ᱯᱤᱪᱷᱟᱹᱭᱮᱫᱟ᱾ ᱯᱟᱹᱨᱥᱤ! ᱢᱮᱛᱟᱢ ᱠᱟᱹᱱᱟᱹᱧ, ᱚᱱᱟ ᱤᱛᱤᱦᱟᱥ ᱫᱚ ᱤᱧ ᱫᱚ ᱟᱞᱚᱢ ᱵᱩᱡᱷᱟᱹᱣᱤᱧᱟᱹ᱾ ᱦᱳᱭ ᱵᱟᱹᱡᱩᱱ ᱫᱟ, ᱟᱢᱟᱜ ᱱᱚᱣᱟ ᱤᱛᱤᱦᱟᱥ ᱨᱮᱱᱟᱜ ᱵᱟᱰᱟᱭ ᱫᱚ ᱟᱹᱰᱤ ᱜᱮ ᱞᱟᱹᱠᱛᱤ ᱢᱮᱱᱟᱜᱼᱟ᱾ ᱯᱟᱹᱨᱥᱤ, ᱯᱟᱹᱨᱥᱤ, ᱟᱨᱮ ᱢᱮᱛᱟᱢ ᱠᱟᱹᱱᱟᱹᱧ, ᱤᱧ ᱫᱚ ᱡᱟᱹᱥᱛᱤ ᱵᱩᱡᱷᱟᱹᱣ ᱫᱚ ᱵᱟᱝ ᱦᱩᱭᱩᱜ ᱛᱟᱢᱟ᱾ ᱢᱮᱛᱟᱢ ᱠᱟᱹᱱᱟᱹᱧ, ᱱᱚᱣᱟ ᱚᱲᱟᱜ ᱠᱷᱚᱱᱟᱜ ᱩᱰᱩᱠ ᱪᱟᱞᱟᱜ ᱢᱮ᱾ ᱦᱳᱭ, ᱪᱟᱞᱟᱜ ᱠᱟᱹᱱᱟᱹᱧ, ᱢᱮᱱᱠᱷᱟᱱ ᱵᱟᱹᱡᱩᱱ ᱫᱟ, ᱟᱸᱡᱚᱢ ᱫᱚᱦᱚ ᱠᱟᱜ ᱢᱮ᱾ ᱪᱷᱟᱹᱛᱤᱠ ᱡᱟᱹᱛᱤᱭᱟᱜ ᱚᱨᱥᱚᱝ ᱛᱮ ᱮᱴᱟᱜ ᱡᱟᱦᱮᱨ ᱮᱢ ᱯᱤᱪᱷᱟᱹᱭᱮᱫᱟ᱾ ᱯᱟᱹᱨᱥᱤ, ᱟᱨᱮ ᱮᱱᱟᱱ ᱠᱷᱚᱱᱤᱧ ᱢᱮᱛᱟᱢ ᱠᱟᱱᱟ, ᱪᱮᱠᱟ ᱟᱢᱟᱜ ᱵᱚᱦᱚᱜ ᱨᱮ ᱵᱟᱝ ᱛᱟᱨᱠᱚᱣᱟᱢ ᱠᱟᱱᱟ? ᱟᱨᱮ ᱢᱮᱛᱟᱢ ᱠᱟᱱᱟ ᱛᱚ, ᱪᱟᱞᱟᱣ ᱡᱚᱝ ᱢᱮ ᱚᱲᱟᱜ ᱠᱷᱚᱱᱟᱜ᱾ ᱦᱳᱭ, ᱪᱟᱞᱟᱜ ᱠᱟᱹᱱᱟᱹᱧ᱾ ᱟᱨᱮ 1000 ᱴᱟᱠᱟ ᱞᱟᱹᱜᱤᱫ ᱤᱧ ᱴᱷᱮᱱᱮ ᱫᱟᱹᱲ ᱟᱹᱜᱩ ᱟᱠᱟᱫ, ᱟᱨᱦᱚᱸ ᱤᱧ ᱜᱮᱭᱟᱱᱮ ᱮᱢᱟᱹᱧ ᱠᱟᱱᱟ᱾ ᱟᱨᱮ ᱵᱟᱢ ᱵᱟᱲᱟᱭᱟ ᱯᱟᱹᱨᱥᱤ, ᱱᱩᱭ ᱵᱟᱹᱡᱩᱱ ᱢᱟᱨᱰᱤ ᱫᱚ ᱚᱠᱟ ᱞᱮᱠᱟᱱ ᱦᱚᱲ ᱠᱟᱱᱟᱭ ᱢᱮᱱᱛᱮ᱾ ᱚᱦᱚ, ᱠᱟᱹᱨᱩ ᱵᱚᱠᱚᱧ, ᱠᱟᱹᱨᱩ ᱵᱚᱠᱚᱧ, ᱚᱲᱟᱜ ᱨᱮ ᱢᱮᱱᱟᱜ ᱠᱟᱜ ᱢᱮᱭᱟ? ᱡᱤ ᱛᱮᱨᱮ ᱫᱟᱫᱟ, ᱢᱟ ᱞᱟᱹᱭ ᱢᱮ, ᱪᱮᱫ ᱵᱮᱯᱟᱨ? ᱚ, ᱱᱚᱰᱮ ᱠᱟᱹᱴᱤᱡ ᱴᱤᱯ ᱥᱩᱭᱟᱜ ᱢᱮᱥᱮ᱾ ᱟᱪᱪᱷᱟ, ᱟᱪᱪᱷᱟ, ᱟᱪᱪᱷᱟ᱾ ᱢᱟ, ᱚᱠᱟᱴᱮ, ᱚᱠᱟᱴᱮ? ᱱᱚᱰᱮ ᱥᱟᱞᱟᱜᱟᱣᱟᱢ ᱥᱮ᱾ ᱟᱪᱪᱷᱟ, ᱡᱤ ᱛᱮᱨᱮ ᱫᱟᱫᱟ, ᱚᱱᱟ ᱡᱟᱦᱟᱸ ᱠᱟᱜᱚᱡᱽ ᱨᱮᱢ ᱴᱤᱯ ᱦᱚᱪᱚ ᱠᱤᱫᱤᱧ ᱫᱚ, ᱚᱸᱰᱮ ᱫᱚ ᱪᱮᱫ ᱚᱞ ᱢᱮᱱᱟᱜ ᱟᱠᱟᱫᱟ? ᱚᱦᱚ, ᱱᱩᱭ ᱫᱚ ᱥᱟᱹᱨᱤ ᱠᱟᱛᱷᱟᱭ ᱞᱟᱹᱭᱟ ᱥᱮ ᱮᱲᱮ ᱠᱟᱛᱷᱟᱭ ᱞᱟᱹᱭᱟ? ᱵᱟᱝᱟ, ᱵᱟᱝ, ᱥᱟᱹᱨᱤ ᱠᱟᱛᱷᱟ ᱜᱮ ᱞᱟᱹᱭ ᱢᱮ, ᱮᱲᱮ ᱠᱟᱛᱷᱟ ᱫᱚ ᱪᱮᱫᱟᱜ ᱮᱢ ᱞᱟᱹᱭᱟ? ᱚᱱᱮ ᱡᱮ ᱮᱱᱦᱤᱞᱳᱜ ᱤᱧ ᱴᱷᱮᱱ ᱠᱷᱚᱱ ᱴᱟᱠᱟ ᱵᱮᱱ ᱟᱹᱜᱩ ᱞᱮᱫᱟ᱾ ᱦᱮᱸ, ᱦᱮᱸ, ᱦᱮᱸ᱾ ᱢᱩᱞ ᱢᱟ ᱵᱟᱝ ᱨᱮᱦᱚᱸ ᱥᱩᱫ ᱦᱚᱸ ᱵᱟᱵᱮᱱ ᱨᱩᱣᱟᱹᱲ ᱮᱫᱟ᱾ ᱚᱱᱟᱛᱮ ᱥᱩᱫ ᱟᱥᱚᱞ ᱥᱚᱢᱟᱱ ᱦᱤᱥᱟᱹᱵ ᱠᱟᱛᱮ ᱧᱮᱞ ᱠᱮᱫᱟ, ᱟᱵᱮᱱᱟᱜ 50,000 ᱴᱟᱠᱟ ᱦᱩᱭ ᱟᱠᱟᱱᱟ᱾ 50,000 ᱦᱩᱭ ᱠᱟᱱ ᱛᱟᱞᱮᱭᱟ? ᱦᱚᱸ, ᱦᱚᱸ, 50,000 ᱴᱟᱠᱟ ᱦᱩᱭ ᱟᱠᱟᱱᱟ᱾ ᱢᱮᱱᱠᱷᱟᱱ ᱢᱤᱫ ᱫᱷᱟᱣ ᱛᱮᱫᱚ ᱵᱟᱵᱮᱱ ᱨᱩᱣᱟᱹᱲ ᱠᱮᱭᱟ ᱛᱚ? ᱵᱟᱝᱟ ᱡᱤ ᱛᱮᱨᱮ ᱫᱟᱫᱟ, ᱟᱨ ᱢᱤᱫ ᱫᱷᱟᱣ ᱛᱮ ᱩᱱᱟᱹᱜ ᱴᱟᱠᱟ ᱫᱚ ᱵᱟᱹᱞᱤᱧ ᱨᱩᱣᱟᱹᱲ ᱫᱟᱲᱮᱭᱟᱜᱼᱟ᱾ ᱚᱱᱟᱛᱮ ᱚᱱᱟ ᱥᱟᱫᱟ ᱠᱟᱜᱚᱡᱽ ᱨᱮ ᱚᱞ ᱢᱮᱱᱟᱜᱼᱟ, ᱡᱚᱛᱚ ᱫᱤᱱ ᱚᱱᱟ 50,000 ᱴᱟᱠᱟ ᱟᱹᱣᱨᱤ ᱨᱩᱣᱟᱹᱲ ᱵᱷᱳᱨ ᱟᱵᱮᱱᱟᱜ ᱡᱩᱢᱤ ᱡᱟᱭᱜᱟ ᱫᱚ ᱤᱧᱟᱹᱜ ᱧᱩᱛᱩᱢ ᱨᱮ ᱚᱞ ᱨᱟᱠᱟᱵ ᱠᱮᱫᱟ ᱢᱮᱱᱛᱮ᱾ ᱮ ᱡᱤ ᱛᱮᱨᱮ ᱫᱟᱫᱟ, ᱟᱨᱮ ᱤᱧ ᱵᱟᱝ ᱵᱟᱲᱟᱭ ᱠᱟᱛᱮ ᱟᱞᱮᱭᱟᱜ ᱡᱚᱢᱤ ᱡᱟᱭᱜᱟ ᱚᱲᱟᱜ ᱵᱷᱤᱴᱟᱹ ᱡᱚᱛᱚᱢ ᱚᱞ ᱦᱟᱛᱟᱣ ᱠᱮᱜᱼᱟ᱾ ᱱᱟᱥᱮ ᱦᱚᱸ ᱵᱟᱢ ᱞᱟᱹᱭ ᱟᱹᱫᱤᱧᱟ᱾ ᱤᱧ ᱫᱚ ᱪᱮᱫᱟᱜ ᱵᱟᱢ ᱞᱟᱹᱭ ᱟᱹᱫᱤᱧᱟ? ᱚᱱᱟᱛᱮᱧ ᱢᱮᱛᱟᱵᱮᱱ ᱠᱟᱱᱟ, ᱱᱚᱣᱟ ᱚᱲᱟᱜ ᱠᱷᱚᱱ ᱛᱤᱱᱟᱹᱜ ᱡᱚᱞᱫᱤ ᱵᱮᱱ ᱩᱰᱩᱠ ᱪᱟᱞᱟᱣ ᱫᱟᱲᱮ, ᱩᱰᱩᱠ ᱪᱟᱞᱟᱜ ᱵᱮᱱ᱾ ᱵᱚᱠᱚᱢ ᱫᱚ ᱡᱩᱣᱟᱹ ᱠᱷᱮᱞ ᱠᱷᱟᱹᱛᱤᱨ ᱛᱮ ᱟᱹᱞᱤᱧᱟᱜ ᱦᱚᱨᱚᱜ ᱵᱟᱸᱫᱮ, ᱠᱷᱮᱛ ᱦᱟᱥᱟ ᱡᱚᱛᱚᱭ ᱵᱚᱱᱫᱷᱚᱠ ᱪᱟᱵᱟ ᱠᱮᱜᱼᱟ᱾ ᱟᱨ ᱡᱟᱦᱟᱸ ᱛᱤᱱᱟᱹᱜ ᱥᱟᱨᱮᱡ ᱟᱠᱟᱱᱟ ᱚᱲᱟᱜ ᱰᱤᱸᱰᱟᱹ, ᱚᱱᱟ ᱦᱚᱸ ᱵᱮᱱ ᱚᱞ ᱦᱟᱛᱟᱣ ᱠᱮᱫ ᱛᱟᱹᱞᱤᱧᱟ ᱫᱟᱫᱟ᱾ ᱚᱞ ᱫᱚ ᱵᱟᱝᱟ ᱵᱟᱹᱦᱩ, ᱚᱞ ᱫᱚ ᱵᱟᱝᱟ᱾ ᱚᱱᱟ ᱫᱚ ᱴᱟᱠᱟ ᱛᱮᱞᱤᱧ ᱠᱤᱨᱤᱧ ᱠᱮᱫᱟ᱾ ᱪᱤᱛᱨᱟᱹ ᱫᱟᱫᱟ᱾ ᱟᱹᱞᱤᱧ ᱫᱚ ᱚᱠᱟ ᱨᱮᱞᱤᱧ ᱛᱟᱦᱮᱱᱟ ᱫᱟᱫᱟ? ᱚᱠᱟ ᱨᱮᱞᱤᱧ ᱛᱟᱦᱮᱱᱟ? ᱚᱠᱟ ᱨᱮᱵᱮᱱ ᱛᱟᱦᱮᱱᱟ ᱥᱮ ᱵᱟᱵᱮᱱ ᱛᱟᱦᱮᱱᱟ, ᱢᱮᱛᱟᱵᱮᱱ ᱠᱟᱹᱱᱟᱹᱧ ᱚᱲᱟᱜ ᱠᱷᱚᱱ ᱞᱚᱜᱚᱱ ᱩᱰᱩᱠ ᱪᱟᱞᱟᱜ ᱵᱮᱱ, ᱟᱨ ᱵᱟᱠᱷᱟᱱ ᱦᱚᱴᱚᱜ ᱨᱮ ᱥᱟᱵ ᱠᱟᱛᱮ ᱛᱷᱟᱠᱞᱟ ᱩᱰᱩᱠ ᱵᱮᱱᱟ᱾ ᱠᱟᱹᱴᱤᱡ ᱚᱠᱛᱚ ᱮᱢᱟᱞᱤᱧ ᱯᱮ᱾ ᱵᱟᱹᱭ ᱵᱟᱹᱭ ᱛᱮ ᱡᱚᱛᱚ ᱴᱟᱠᱟᱧ ᱥᱳᱫᱷ ᱨᱩᱣᱟᱹᱲ ᱠᱟᱛᱟ᱾ ᱡᱚᱛᱚ ᱴᱟᱠᱟᱧ ᱥᱳᱫᱷ ᱨᱩᱣᱟᱹᱲ ᱠᱟᱛᱟᱢᱟ ᱫᱟᱫᱟ᱾ ᱡᱚᱛᱚ ᱴᱟᱠᱟᱧ ᱥᱳᱫᱷ ᱨᱩᱣᱟᱹᱲ ᱠᱟᱛᱟᱢᱟ᱾ ᱪᱮᱫᱟᱜ ᱵᱟᱢ ᱨᱚᱲ ᱠᱟᱱᱟ ᱜᱚ? ᱪᱮᱫᱟᱜ ᱵᱟᱢ ᱨᱚᱲ ᱠᱟᱱᱟ? ᱱᱤᱛᱚᱜ ᱫᱚ ᱟᱞᱟᱝ ᱪᱮᱫ ᱞᱟᱝ ᱪᱤᱠᱟᱹᱭᱟ? ᱪᱮᱫ ᱤᱧ ᱨᱚᱲᱟ ᱜᱚ? ᱪᱮᱫ ᱤᱧ ᱨᱚᱲᱟ? ᱪᱮᱫ ᱩᱯᱟᱹᱭ ᱦᱚᱸ ᱵᱟᱹᱧ ᱧᱟᱢ ᱫᱟᱲᱮᱭᱟᱜ ᱠᱟᱱᱟ᱾ ᱟᱨ ᱱᱤᱛᱚᱜ ᱤᱧ ᱵᱩᱡᱷᱟᱹᱣ ᱧᱟᱢ ᱠᱮᱜᱼᱟ, ᱡᱟᱦᱟᱸ ᱰᱟᱦᱟᱨ ᱛᱤᱧ ᱛᱟᱲᱟᱢᱮᱫ ᱛᱟᱦᱮᱱᱟ, ᱚᱱᱟ ᱰᱟᱦᱟᱨ ᱫᱚ ᱦᱚᱡᱟᱝ ᱜᱮᱭᱟ᱾ ᱟᱨ ᱚᱱᱟ ᱦᱚᱡᱟᱝ ᱰᱟᱦᱟᱨ ᱨᱮᱜᱮ ᱟᱢᱤᱧ ᱦᱚᱡᱟᱝ ᱠᱷᱟᱸᱡᱚ ᱠᱟᱜ ᱢᱮᱭᱟ ᱜᱚ᱾ ᱟᱢᱤᱧ ᱠᱷᱟᱸᱡᱚ ᱢᱮᱥᱟ ᱠᱟᱜ ᱢᱮᱭᱟ᱾ ᱮ ᱜᱚ, ᱚᱱᱟ ᱦᱚᱡᱟᱝ ᱰᱟᱦᱟᱨ ᱠᱷᱚᱱ ᱪᱤᱠᱟᱹ ᱠᱟᱛᱮ ᱞᱟᱝ ᱚᱣᱟᱨ ᱨᱟᱠᱟᱵᱚᱜᱼᱟ? ᱪᱮᱫ ᱩᱯᱟᱹᱭ ᱦᱚᱸ ᱵᱟᱹᱱᱩᱜᱼᱟ ᱜᱚ᱾ ᱛᱮᱦᱮᱧ ᱡᱩᱫᱤ ᱯᱟᱹᱨᱥᱤ ᱵᱤᱴᱤ ᱛᱟᱦᱮᱸ ᱠᱚᱜᱼᱟ, ᱛᱚᱵᱮ ᱠᱷᱟᱱ ᱚᱱᱟ ᱫᱩᱠ ᱫᱚᱨᱭᱟ ᱠᱷᱚᱱ ᱚᱣᱟᱨ ᱨᱟᱠᱟᱵ ᱜᱮ ᱞᱟᱜᱟᱜᱼᱟ᱾ ᱦᱳᱭ ᱜᱚ᱾ ᱮ ᱠᱟᱹᱨᱩ! ᱱᱚᱰᱮ ᱫᱚ ᱨᱟᱜ ᱦᱚᱢᱚᱨ ᱫᱚ ᱵᱟᱝ ᱦᱩᱭᱩᱜ ᱛᱟᱵᱮᱱᱟ᱾ ᱟᱵᱮᱱᱟᱜ ᱨᱟᱜ ᱦᱚᱢᱚᱨ ᱧᱮᱞ ᱫᱚ ᱤᱧ ᱫᱚ ᱢᱚᱴᱷᱮ ᱢᱚᱴᱷᱮ ᱵᱟᱝ ᱟᱸᱡᱚᱢ ᱥᱟᱱᱟᱧ ᱠᱟᱱᱟ᱾ ᱱᱚᱰᱮ ᱫᱚ ᱞᱚᱜᱚᱱ ᱪᱟᱞᱟᱣ ᱡᱚᱝ ᱵᱮᱱ, ᱞᱚᱜᱚᱱ᱾ ᱟᱨ ᱡᱩᱫᱤ ᱵᱟᱵᱮᱱ ᱪᱟᱞᱟᱜᱼᱟ, ᱚᱲᱟᱜ ᱵᱷᱤᱛᱤᱨ ᱨᱮ ᱥᱤᱧ ᱯᱚᱴᱚᱢ ᱠᱟᱛᱮ ᱨᱮᱸᱜᱮᱡ ᱛᱮ ᱢᱟᱴᱟ ᱢᱟᱴᱟ ᱵᱮᱱ ᱜᱩᱡᱩᱜᱼᱟ᱾ ᱵᱟᱝᱟ ᱫᱟᱫᱟ, ᱟᱹᱞᱤᱧ ᱪᱮᱛᱟᱱ ᱨᱮ ᱠᱟᱹᱴᱤᱡ ᱫᱟᱭᱟ ᱢᱮ ᱫᱟᱫᱟ᱾ ᱱᱚᱣᱟ ᱚᱲᱟᱜ ᱠᱷᱚᱱ ᱟᱞᱚ ᱞᱟᱜᱟ᱾ ᱟᱨᱮ, ᱚᱠᱟ ᱨᱮᱞᱤᱧ ᱪᱟᱞᱟᱜᱼᱟ? ᱚᱠᱟ ᱨᱮᱞᱤᱧ ᱛᱟᱦᱮᱱᱟ? ᱪᱮᱫ ᱡᱟᱭᱜᱟ ᱦᱚᱸ ᱵᱟᱹᱱᱩᱜᱼᱟ ᱛᱟᱹᱞᱤᱧᱟ᱾ ᱛᱟᱦᱮᱱᱟ ᱥᱮ ᱵᱟᱵᱮᱱ ᱛᱟᱦᱮᱱᱟ, ᱚᱱᱟ ᱤᱧ ᱫᱚ ᱵᱟᱹᱧ ᱵᱟᱲᱟᱭᱟ᱾ ᱟᱵᱮᱱ ᱠᱷᱟᱱ ᱴᱟᱠᱟ ᱪᱟᱹᱭ ᱴᱟᱠᱟ᱾ ᱮ ᱵᱮᱴᱟ, ᱪᱟᱞᱟᱜ ᱵᱮᱱ᱾ ᱫᱟᱫᱟ, ᱫᱟᱫᱟ᱾ ᱵᱮᱴᱟ, ᱪᱟᱞᱟᱜ ᱵᱮᱱ᱾ ᱮ ᱜᱳ, ᱫᱮᱞᱟ ᱦᱤᱡᱩᱜ ᱛᱤᱧ ᱜᱳ᱾ ᱠᱟᱹᱢᱤᱭᱟ ᱫᱟᱫᱟ, ᱚᱱᱠᱟ ᱫᱚ ᱟᱞᱚᱵᱮᱱ ᱠᱟᱹᱢᱤᱭᱟ᱾ ᱪᱟᱞᱟᱜ ᱵᱮᱱ, ᱪᱟᱞᱟᱜ ᱵᱮᱱ᱾ ᱮ ᱜᱳ, ᱫᱮᱞᱟ ᱦᱤᱡᱩᱜ ᱢᱮ᱾ ᱱᱚᱣᱟ ᱚᱲᱟᱜ ᱨᱮ ᱛᱤᱱᱟᱹᱜ ᱪᱮᱫ ᱚᱫᱷᱤᱠᱟᱨ ᱦᱚᱸ ᱵᱟᱹᱱᱩᱜ ᱛᱟᱞᱟᱝᱟ᱾ ᱪᱮᱫ ᱜᱮ ᱪᱮᱫ ᱦᱚᱸ ᱵᱟᱹᱱᱩᱜ ᱛᱟᱞᱟᱝᱟ᱾ ᱫᱮᱞᱟ ᱞᱚᱜᱚᱱᱚᱜ ᱢᱮ, ᱯᱟᱸᱡᱟᱧ ᱢᱮ ᱜᱳ᱾ ᱮᱭ ᱯᱟᱸᱡᱟᱧ ᱢᱮ᱾ ᱦᱟᱭ ᱨᱮ ᱥᱤᱨᱡᱚᱱᱤᱭᱟᱹ, ᱢᱟᱹᱱᱢᱤ ᱡᱚᱱᱚᱢ ᱪᱟᱭᱮᱢ ᱮᱢᱟᱫᱤᱧ, ᱱᱚᱣᱟ ᱡᱚᱱᱚᱢ ᱨᱮ ᱮ, ᱪᱟᱞᱟᱜ ᱵᱮᱱ, ᱪᱟᱞᱟᱜ ᱵᱮᱱ! ᱥᱩᱠ ᱫᱚ ᱪᱮᱫᱟᱜ ᱵᱟᱝ ᱮᱢ ᱮᱢᱟᱫᱤᱧ? ᱦᱟᱭ ᱨᱮ ᱥᱤᱨᱡᱚᱱᱤᱭᱟᱹ, ᱢᱟᱹᱱᱢᱤ ᱡᱚᱱᱚᱢ ᱪᱟᱭᱮᱢ ᱮᱢᱟᱫᱤᱧ, ᱱᱚᱣᱟ ᱡᱚᱱᱚᱢ ᱨᱮᱫᱚ ᱥᱩᱠ ᱫᱚ ᱪᱮᱫᱟᱜ ᱵᱟᱝ ᱮᱢ ᱮᱢᱟᱫᱤᱧ? ᱤᱧ ᱫᱚᱧ ᱦᱩᱭᱩᱜ ᱠᱟᱱᱟ ᱥᱩᱫᱽᱠᱷᱳᱨ ᱢᱟᱦᱟᱡᱚᱱ ᱪᱤᱛᱨᱟᱹᱭ ᱢᱟᱨᱟᱱᱰᱤ᱾ ᱯᱟᱹᱨᱥᱤ ᱵᱤᱴᱤ, ᱯᱟᱹᱨᱥᱤ ᱵᱤᱴᱤ, ᱚᱲᱟᱜ ᱨᱮ ᱢᱮᱱᱟᱢᱟ? ᱯᱟᱹᱨᱥᱤ ᱵᱤᱴᱤ, ᱫᱮ ᱫᱮᱞᱟ ᱞᱚᱜᱚᱱ ᱩᱰᱩᱠ ᱢᱮᱥᱮ᱾ ᱯᱟᱹᱨᱥᱤ ᱵᱤᱴᱤ, ᱚᱲᱟᱜ ᱨᱮ ᱢᱮᱱᱟᱢᱟ? ᱦᱳᱭ ᱢᱟᱪᱮᱫ ᱵᱟᱵᱟ, ᱦᱚᱦᱚᱣᱟᱹᱧ ᱠᱟᱱᱟ᱾ ᱦᱳᱭ ᱯᱟᱹᱨᱥᱤ ᱵᱤᱴᱤ, ᱟᱨᱮ ᱟᱢ ᱫᱚ ᱟᱪᱪᱷᱟ ᱜᱤᱫᱽᱨᱟᱹ ᱠᱟᱱᱟᱢ ᱛᱚ᱾ ᱧᱮᱞ ᱢᱮ, ᱢᱟᱨᱠᱥᱤᱴ ᱨᱤᱥᱤᱯᱴ ᱨᱮᱡᱤᱥᱴᱟᱨ ᱨᱮ ᱥᱤᱜᱽᱱᱮᱪᱟᱨ ᱦᱚᱴᱚ ᱠᱟᱛᱮ, ᱢᱮᱱᱠᱷᱟᱱ ᱢᱟᱨᱠᱥᱤᱴ ᱵᱟᱢ ᱟᱹᱜᱩ ᱟᱠᱟᱫ᱾ ᱯᱟᱹᱨᱥᱤ ᱵᱤᱴᱤ, ᱵᱟᱲᱟᱭᱟᱢ, ᱱᱮᱥ ᱡᱟᱦᱟᱸ ᱛᱤᱱᱟᱹᱜ ᱥᱟᱱᱛᱟᱲᱤ ᱢᱤᱰᱤᱭᱟᱢ ᱛᱮ ᱢᱟᱫᱽᱫᱷᱚᱢᱤᱠ ᱵᱤᱱᱤᱰ ᱠᱚ ᱮᱢ ᱠᱮᱫᱟ, ᱩᱱᱠᱩ ᱢᱚᱫᱽᱫᱷᱮ ᱟᱢᱮᱢ ᱡᱚᱛᱚ ᱠᱷᱚᱱ ᱥᱚᱨᱮᱥ ᱠᱟᱱᱟ, ᱥᱚᱨᱮᱥ᱾ ᱢᱟᱪᱮᱫ ᱵᱟᱵᱟ᱾ ᱦᱳᱭ ᱯᱟᱹᱨᱥᱤ ᱵᱤᱴᱤ, ᱰᱷᱮᱨ ᱱᱟᱢᱵᱟᱨ ᱧᱟᱢ ᱠᱟᱛᱮ ᱯᱩᱭᱞᱟᱹ ᱴᱷᱟᱶ ᱮ ᱦᱟᱢᱮᱴ ᱠᱟᱫᱟ᱾ ᱢᱟᱪᱮᱫ ᱵᱟᱵᱟ᱾ ᱥᱩᱫᱷᱩ ᱯᱩᱭᱞᱟᱹ ᱴᱷᱟᱶ ᱫᱚ ᱥᱩᱢᱩᱝ ᱫᱚ ᱵᱟᱝ, ᱱᱚᱣᱟ ᱯᱚᱱᱚᱛ ᱨᱮᱱ ᱴᱚᱯᱟᱨ ᱮ ᱦᱩᱭ ᱟᱠᱟᱱᱟ᱾ ᱢᱟᱪᱮᱫ ᱵᱟᱵᱟ᱾ ᱦᱳᱭ ᱯᱟᱹᱨᱥᱤ ᱵᱤᱴᱤ, ᱥᱟᱹᱨᱤᱜᱮ ᱟᱢᱟᱜ ᱟᱸᱥ ᱠᱩᱠᱢᱩ ᱯᱩᱨᱚᱱ ᱟᱠᱟᱱ ᱛᱟᱢᱟ᱾ ᱛᱮᱦᱮᱧ ᱫᱚ ᱟᱢᱟᱜ ᱫᱚ ᱟᱹᱰᱤ ᱨᱟᱹᱥᱠᱟᱹ ᱨᱮᱱᱟᱜ ᱫᱤᱱ ᱠᱟᱱᱟ ᱯᱟᱹᱨᱥᱤ ᱵᱤᱴᱤ, ᱟᱹᱰᱤ ᱨᱟᱹᱥᱠᱟᱹ ᱨᱮᱱᱟᱜ ᱫᱤᱱ ᱠᱟᱱᱟ᱾ ᱢᱟᱪᱮᱫ ᱵᱟᱵᱟ᱾ ᱢᱮᱱᱠᱷᱟᱱ ᱢᱟᱪᱮᱫ ᱵᱟᱵᱟ, ᱱᱚᱣᱟ ᱨᱟᱹᱥᱠᱟᱹ ᱚᱠᱚᱭ ᱥᱟᱶᱤᱧ ᱦᱟᱹᱴᱤᱧᱟ? ᱯᱟᱹᱨᱥᱤ ᱵᱤᱴᱤ, ᱠᱟᱛᱷᱟ ᱢᱟ ᱥᱟᱹᱨᱤ ᱜᱮᱢ ᱢᱮᱱ ᱠᱟᱱᱟ᱾ ᱟᱢ ᱦᱚᱸᱢ ᱵᱟᱲᱟᱭ ᱜᱮᱭᱟ, ᱟᱢ ᱟᱨ ᱤᱧ ᱵᱟᱱᱟ ᱦᱚᱲ ᱛᱮ ᱟᱢ ᱨᱮᱱ ᱡᱟᱱᱟᱢ ᱟᱭᱳ ᱵᱟᱵᱟ ᱜᱚᱴᱟ ᱞᱮ ᱯᱟᱸᱡᱟ ᱟᱠᱟᱫ ᱠᱤᱱᱟ, ᱢᱮᱱᱠᱷᱟᱱ ᱚᱠᱟ ᱨᱮᱦᱚᱸ ᱵᱟᱞᱮ ᱧᱟᱢ ᱟᱠᱟᱫ ᱠᱤᱱᱟ᱾ ᱚᱱᱟ ᱠᱷᱟᱹᱛᱤᱨ ᱤᱧ ᱢᱚᱱᱮ ᱠᱮᱫᱟ, ᱳᱭ ᱯᱟᱹᱨᱥᱤ ᱵᱤᱴᱤ, ᱚᱱᱟ ᱠᱷᱟᱹᱛᱤᱨ ᱤᱧ ᱢᱚᱱᱮ ᱠᱮᱫᱟ, ᱱᱚᱣᱟ ᱯᱷᱮᱥᱵᱩᱠ ᱨᱮ ᱟᱢ ᱨᱮᱱ ᱡᱟᱱᱟᱢ ᱟᱭᱳ ᱵᱟᱵᱟ ᱠᱟᱛᱷᱟᱧ ᱚᱞ ᱥᱚᱫᱚᱨᱟ᱾ ᱧᱮᱞᱟᱢ ᱯᱟᱹᱨᱥᱤ, ᱧᱮᱞᱟᱢ, ᱢᱤᱫ ᱫᱤᱱ ᱦᱤᱞᱳᱜ ᱟᱢ ᱨᱮᱱ ᱡᱟᱱᱟᱢ ᱟᱭᱳ ᱵᱟᱵᱟ ᱥᱟᱶᱛᱮ ᱱᱮᱦᱟᱛᱮᱢ ᱧᱟᱯᱟᱢ ᱨᱩᱣᱟᱹᱲ ᱜᱮᱭᱟ᱾ ᱢᱟᱪᱮᱫ ᱵᱟᱵᱟ᱾ ᱳᱭ ᱯᱟᱹᱨᱥᱤ ᱵᱤᱴᱤ᱾ ᱟᱢᱟᱜ ᱠᱟᱛᱷᱟ ᱜᱮ ᱡᱚ ᱵᱤᱞᱤ ᱠᱚᱜ ᱢᱟ ᱢᱟᱪᱮᱫ ᱵᱟᱵᱟ, ᱟᱢᱟᱜ ᱠᱟᱛᱷᱟ ᱜᱮ ᱡᱚ ᱵᱤᱞᱤ ᱠᱚᱜ ᱢᱟ᱾ ᱯᱟᱹᱨᱥᱤ ᱵᱤᱴᱤ, ᱠᱟᱛᱷᱟ ᱥᱟᱹᱨᱤ ᱠᱟᱛᱷᱟ ᱠᱟᱱ ᱜᱮᱭᱟ᱾ ᱟᱯᱮ ᱡᱚᱠᱷᱚᱱ ᱢᱟᱫᱽᱫᱷᱚᱢᱤᱠ ᱨᱮ ᱦᱩᱭᱩᱜ ᱠᱟᱱ ᱛᱟᱦᱮᱸ ᱠᱟᱱᱟ, ᱩᱱ ᱚᱠᱛᱮ ᱟᱯᱮᱭᱟᱜ ᱟᱹᱛᱩ ᱨᱤᱧ ᱥᱮᱱ ᱞᱮᱱᱟ᱾ ᱟᱹᱛᱩ ᱦᱚᱲᱟᱜ ᱢᱚᱪᱟ ᱠᱷᱚᱱᱤᱧ ᱵᱟᱲᱟᱭ ᱧᱟᱢ ᱠᱮᱫᱟ ᱪᱮᱫᱟᱜ ᱟᱢ ᱨᱮᱱ ᱡᱟᱱᱟᱢ ᱟᱭᱳ ᱵᱟᱵᱟ ᱫᱚ ᱚᱲᱟᱜ ᱨᱮᱱᱟᱜ ᱥᱩᱫ ᱴᱟᱠᱟ ᱵᱟᱹᱠᱤᱱ ᱮᱢ ᱠᱟᱫ ᱠᱷᱟᱹᱛᱤᱨ ᱪᱤᱛᱨᱟᱹᱭ ᱠᱤᱥᱟᱹᱬ ᱫᱚ ᱚᱱᱟ ᱚᱲᱟᱜ ᱠᱷᱚᱱᱮ ᱞᱟᱜᱟ ᱵᱟᱦᱮᱨ ᱠᱟᱫ ᱠᱤᱱᱟ᱾ ᱢᱟᱪᱮᱫ ᱵᱟᱵᱟ᱾ ᱯᱟᱹᱨᱥᱤ ᱵᱤᱴᱤ, ᱢᱮᱱᱠᱷᱟᱱ ᱢᱚᱱᱮ ᱟᱞᱚᱢ ᱵᱟᱹᱲᱤᱡ ᱛᱟᱢᱟ ᱯᱟᱹᱨᱥᱤ ᱵᱤᱴᱤ, ᱢᱚᱱᱮ ᱟᱞᱚᱢ ᱵᱟᱹᱲᱤᱡ ᱛᱟᱢᱟ᱾ ᱟᱢ ᱡᱚᱠᱷᱚᱱ ᱢᱟᱪᱮᱫ ᱵᱟᱵᱟ ᱢᱮᱱᱛᱮᱢ ᱢᱟᱱᱟᱣ ᱟᱠᱟᱫᱤᱧᱟ, ᱩᱱ ᱫᱚ ᱤᱧᱟᱹᱜ ᱫᱟᱭ ᱫᱟᱭᱤᱛᱛᱚ, ᱤᱧᱟᱹᱜ ᱥᱟᱱᱟᱢᱟᱜ ᱫᱟᱭ ᱫᱟᱭᱤᱛᱛᱚ ᱟᱢᱟᱜ, ᱟᱢᱟᱜ ᱡᱮ ᱢᱤᱫᱴᱟᱝ ᱫᱟᱭ ᱫᱟᱭᱤᱛᱛᱚ ᱟᱢ ᱞᱟᱦᱟ ᱥᱮᱫ ᱢᱟᱲᱟᱝᱚᱜᱼᱟ, ᱚᱱᱟ ᱥᱟᱱᱟᱢ ᱫᱟᱭ ᱫᱟᱭᱤᱛᱛᱚ ᱤᱧᱟᱹᱜ ᱵᱚᱦᱚᱜ ᱨᱮ ᱫᱤᱯᱤᱞ ᱠᱟᱛᱮᱧ ᱞᱟᱦᱟ ᱪᱟᱞᱟᱜᱼᱟ᱾ ᱢᱟᱪᱮᱫ ᱵᱟᱵᱟ᱾ ᱚᱱᱟᱛᱤᱧ ᱢᱮᱛᱟᱢ ᱠᱟᱱᱟ ᱯᱟᱹᱨᱥᱤ ᱵᱤᱴᱤ, ᱟᱯᱮᱭᱟᱜ ᱡᱟᱦᱟᱸ ᱚᱲᱟᱜ, ᱩᱱᱤ ᱪᱤᱛᱨᱟᱹᱭ ᱠᱤᱥᱟᱹᱬᱮ ᱥᱩᱫ ᱵᱚᱱᱫᱷᱚᱠ ᱛᱮᱭ ᱟᱠᱚᱴ ᱫᱚᱦᱚ ᱠᱟᱫᱟ, ᱚᱱᱟ ᱚᱲᱟᱜ ᱫᱚ ᱟᱢᱟᱜ ᱛᱤᱨᱮ ᱪᱟᱞ ᱨᱩᱣᱟᱹᱲᱟᱢᱟ᱾ ᱢᱟᱪᱮᱫ ᱵᱟᱵᱟ, ᱢᱟᱱᱮ? ᱢᱟᱱᱮ, ᱯᱟᱹᱨᱥᱤ ᱵᱤᱴᱤ ᱫᱮᱞᱟ, ᱤᱧ ᱥᱩᱨ ᱛᱮ ᱦᱮᱡ ᱞᱮᱱ ᱢᱮ᱾ ᱫᱮᱞᱟ, ᱫᱮᱞᱟ ᱦᱮᱡ ᱞᱮᱱ ᱢᱮ ᱤᱧ ᱥᱩᱨ ᱛᱮ᱾ ᱦᱳᱭ, ᱢᱟᱪᱮᱫ ᱵᱟᱵᱟ᱾ ᱫᱮᱞᱟ ᱯᱟᱹᱨᱥᱤ ᱵᱤᱴᱤ᱾ ᱱᱚᱜᱼᱚᱭ ᱥᱟᱵ ᱢᱮ ᱯᱟᱹᱨᱥᱤ ᱵᱤᱴᱤ, 1 ᱞᱟᱠᱷ ᱴᱟᱠᱟ᱾ ᱢᱟᱪᱮᱫ ᱵᱟᱵᱟ᱾ ᱯᱟᱹᱨᱥᱤ ᱵᱤᱴᱤ᱾ ᱮ ᱢᱟᱪᱮᱫ ᱵᱟᱵᱟ, ᱡᱮ ᱦᱤᱞᱳᱜ ᱤᱧ ᱢᱟᱫᱽᱫᱷᱚᱢᱤᱠ ᱵᱤᱱᱤᱰ ᱨᱮᱱᱟᱜ ᱯᱷᱚᱨᱚᱢ ᱵᱟᱹᱧ ᱯᱷᱤᱞᱟᱯ ᱫᱟᱲᱮᱭᱟᱜ ᱠᱟᱱ ᱛᱟᱦᱮᱱᱟ, ᱮᱱ ᱦᱤᱞᱳᱜ ᱟᱢᱮᱢ ᱵᱟᱰᱟᱭ ᱧᱟᱢ ᱠᱮᱫ ᱠᱷᱟᱱ ᱤᱧ ᱴᱟᱠᱟᱢ ᱮᱢᱟᱫᱤᱧᱟ᱾ ᱯᱟᱹᱨᱥᱤ ᱵᱤᱴᱤ᱾ ᱟᱨ ᱯᱷᱚᱨᱚᱢ ᱤᱧ ᱯᱷᱤᱞᱟᱯ ᱠᱮᱫᱟ ᱟᱨᱮᱢ ᱢᱮᱛᱟᱫᱤᱧᱟ, ᱛᱤᱱ ᱫᱤᱱ ᱢᱟᱫᱽᱫᱷᱚᱢᱤᱠ ᱵᱤᱱᱤᱰ ᱵᱟᱢ ᱮᱢᱟ, ᱩᱱ ᱫᱤᱱ ᱫᱚ ᱤᱧᱟᱹᱜ ᱚᱲᱟᱜ ᱨᱮᱜᱮ ᱛᱟᱦᱮᱱ ᱢᱮ᱾ ᱮᱱᱠᱷᱟᱱ ᱤᱧᱤᱧ ᱟᱸᱡᱚᱢ ᱠᱮᱫᱟ᱾ ᱟᱨ ᱛᱤᱦᱤᱧ ᱟᱢ ᱤᱧᱟᱹᱜ ᱚᱲᱟᱜ ᱰᱤᱸᱰᱟᱹ ᱪᱷᱟᱲᱟᱣ ᱞᱟᱹᱜᱤᱫ ᱦᱚᱸ ᱴᱟᱠᱟᱢ ᱮᱢᱟᱫᱤᱧᱟ᱾ ᱯᱟᱹᱨᱥᱤ ᱵᱤᱴᱤ᱾ ᱢᱮᱱᱠᱷᱟᱱ ᱢᱟᱪᱮᱫ ᱵᱟᱵᱟ, ᱤᱧ ᱫᱚ ᱟᱢ ᱴᱷᱮᱱ ᱥᱚᱫᱟᱭ ᱫᱤᱱ ᱞᱟᱹᱜᱤᱫ ᱨᱤᱱᱤᱧ ᱛᱟᱦᱮᱱᱟ᱾ ᱯᱟᱹᱨᱥᱤ ᱵᱤᱴᱤ, ᱥᱟᱹᱨᱤ ᱠᱟᱛᱷᱟᱢ ᱢᱮᱱ ᱠᱟᱫᱟ ᱯᱟᱹᱨᱥᱤ, ᱥᱟᱹᱨᱤ ᱠᱟᱛᱷᱟᱢ ᱢᱮᱱ ᱠᱟᱫᱟ᱾ ᱟᱢᱟᱜ ᱱᱚᱣᱟ ᱫᱩᱠ ᱵᱮᱲᱟ ᱨᱮ ᱤᱧᱤᱧ ᱛᱟᱦᱮᱱᱟ᱾ ᱟᱢᱟᱜ ᱞᱟᱯᱷᱟᱝ ᱥᱮᱫ ᱥᱮᱪᱮᱫ ᱞᱟᱹᱜᱤᱫ ᱤᱧ ᱢᱮᱱᱟᱭᱟ᱾ ᱟᱢᱟᱜ ᱡᱟᱦᱟᱸ ᱛᱤᱱᱟᱹᱜ ᱮᱴᱠᱮᱴᱚᱬᱮ ᱦᱩᱭ ᱦᱚᱪᱚ, ᱤᱧᱤᱧ ᱥᱚᱞᱦᱮᱭᱟ᱾ ᱟᱢ ᱫᱚ ᱠᱟᱛᱷᱟ ᱛᱮ ᱤᱢᱟᱹᱧ ᱢᱮ ᱯᱟᱹᱨᱥᱤ ᱵᱤᱴᱤ, ᱠᱟᱛᱷᱟ ᱛᱮ ᱢᱤᱛᱟᱹᱧ ᱢᱮ᱾ ᱢᱟᱪᱮᱫ ᱵᱟᱵᱟ᱾ ᱳᱭ ᱯᱟᱹᱨᱥᱤ ᱵᱤᱴᱤ᱾ ᱛᱮᱦᱮᱧ ᱟᱹᱞᱤᱧᱟᱜ ᱚᱲᱟᱜ ᱫᱩᱣᱟᱹᱨ ᱡᱚᱛᱚ ᱛᱟᱦᱮᱱ ᱛᱩᱞᱩᱡ ᱫᱟᱨᱮ ᱵᱩᱴᱟᱹ ᱨᱮ ᱛᱟᱦᱮᱸ ᱦᱩᱭᱩᱜ ᱠᱟᱱ ᱛᱟᱹᱞᱤᱧᱟ᱾ ᱟᱨᱮ, ᱦᱚᱞᱟ ᱢᱟᱫᱷᱮᱨ ᱠᱷᱚᱱ ᱪᱮᱫ ᱠᱟ ᱪᱮᱫ ᱦᱚᱸ ᱵᱟᱹᱞᱤᱧ ᱡᱚᱢ ᱟᱠᱟᱫᱟ᱾ ᱫᱮᱱ ᱜᱚ ᱟᱭᱳ, ᱫᱮᱱ ᱜᱚ ᱵᱟᱵᱟ, ᱠᱚᱭ ᱫᱚ ᱮᱢᱟᱞᱤᱧ ᱯᱮ᱾ ᱡᱤᱭᱚᱱ ᱨᱮᱱᱟᱜ ᱛᱟᱲᱟᱢ ᱰᱟᱦᱟᱨ ᱛᱤᱱᱟᱹᱜ ᱢᱟᱥᱮ ᱡᱮᱞᱮᱧᱟ, ᱢᱚᱱᱮ ᱢᱚᱱᱮ ᱛᱮ ᱩᱭᱦᱟᱹᱨ ᱞᱮᱠᱷᱟᱱ ᱩᱱᱟᱹᱜ ᱜᱮ ᱛᱚ ᱥᱟᱺᱜᱤᱧᱟ᱾ ᱦᱳ, ᱡᱤᱭᱚᱱ ᱨᱮᱱᱟᱜ ᱛᱟᱲᱟᱢ ᱰᱟᱦᱟᱨ ᱛᱤᱱᱟᱹᱜ ᱢᱟᱥᱮ ᱡᱮᱞᱮᱧᱟ, ᱢᱚᱱᱮ ᱢᱚᱱᱮ ᱛᱮ ᱩᱭᱦᱟᱹᱨ ᱞᱮᱠᱷᱟᱱ ᱩᱱᱟᱹᱜ ᱜᱮ ᱛᱚ ᱥᱟᱺᱜᱤᱧᱟ᱾ ᱥᱟᱱᱟᱢ ᱠᱟᱛᱷᱟ ᱩᱭᱦᱟᱹᱨ ᱠᱟᱛᱮ ᱪᱮᱫ ᱟᱫᱚᱢ ᱪᱤᱠᱟᱹᱭᱟ? ᱵᱟᱹᱭ ᱵᱟᱹᱭ ᱛᱮ ᱛᱟᱲᱟᱢ ᱰᱟᱦᱟᱨ ᱠᱷᱟᱴᱚ ᱪᱟᱞᱟᱣ ᱮᱱ᱾ ᱵᱤᱪᱟᱹᱨ ᱢᱮ ᱥᱮ ᱪᱟᱸᱫᱚ, ᱟᱢ ᱜᱮ ᱵᱤᱪᱟᱹᱨ ᱢᱮ᱾ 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 ᱡᱤᱭᱚᱱ ᱨᱮᱱᱟᱜ ᱛᱟᱲᱟᱢ ᱰᱟᱦᱟᱨ ᱛᱤᱱ ᱢᱟᱥᱮ ᱡᱮᱞᱮᱧᱟ, ᱢᱚᱱᱮ ᱢᱚᱱᱮ ᱛᱮ ᱩᱭᱦᱟᱹᱨ ᱞᱮᱠᱷᱟᱱ ᱩᱱ ᱜᱮ ᱛᱚ ᱥᱟᱺᱜᱤᱧᱟ᱾ ᱥᱟᱱᱟᱢ ᱠᱟᱛᱷᱟ ᱩᱭᱦᱟᱹᱨ ᱠᱟᱛᱮ ᱪᱮᱫ ᱟᱫᱚᱢ ᱪᱤᱠᱟᱹᱭᱟ? ᱵᱟᱹᱭ ᱵᱟᱹᱭ ᱛᱮ ᱛᱟᱲᱟᱢ ᱰᱟᱦᱟᱨ ᱠᱷᱟᱴᱚ ᱪᱟᱞᱟᱣ ᱮᱱ᱾ ᱵᱤᱪᱟᱹᱨ ᱢᱮ ᱥᱮ ᱪᱟᱸᱫᱚ, ᱟᱢ ᱜᱮ ᱵᱤᱪᱟᱹᱨ ᱢᱮ᱾ ᱵᱤᱪᱟᱹᱨ ᱢᱮ ᱥᱮ ᱪᱟᱸᱫᱚ, ᱟᱢ ᱜᱮ ᱵᱤᱪᱟᱹᱨ ᱢᱮ᱾ ᱵᱤᱪᱟᱹᱨ ᱢᱮ ᱥᱮ ᱪᱟᱸᱫᱚ, ᱟᱢ ᱜᱮ ᱵᱤᱪᱟᱹᱨ ᱢᱮ᱾ ᱵᱤᱪᱟᱹᱨ ᱢᱮ ᱥᱮ ᱪᱟᱸᱫᱚ, ᱟᱢ ᱜᱮ ᱵᱤᱪᱟᱹᱨ ᱢᱮ, ᱟᱢ ᱜᱮ ᱵᱤᱪᱟᱹᱨ ᱢᱮ, ᱟᱢ ᱜᱮ ᱵᱤᱪᱟᱹᱨ ᱢᱮ, ᱟᱢ ᱜᱮ ᱵᱤᱪᱟᱹᱨ ᱢᱮ᱾ ᱟᱫᱚ ᱵᱟᱹᱧ ᱵᱩᱡᱷᱟᱹᱣ ᱡᱟᱹᱱᱤᱡ ᱜᱮ᱾ ᱦᱮᱸ, ᱩᱰᱩᱠ ᱠᱟᱱᱟᱭ, ᱠᱟᱹᱴᱤᱡ ᱛᱟᱺᱜᱤ ᱢᱮ᱾ ᱵᱟᱹᱧ ᱵᱩᱡᱷᱟᱹᱣᱟ᱾ ᱮ, ᱫᱚ ᱵᱮᱥ ᱜᱮ᱾ ᱦᱚᱸ, ᱦᱚᱸ, ᱵᱟᱥᱤᱧ ᱧᱟᱢ ᱞᱮᱠᱷᱟᱱ ᱜᱮ ᱤᱧ ᱪᱟᱞᱟᱜ ᱠᱟᱹᱱᱟᱹᱧ᱾ ᱯᱮᱲᱟ ᱵᱟᱹᱵᱩ, ᱵᱮᱥ ᱛᱮ ᱠᱟᱹᱴᱤᱡ ᱠᱚᱭ ᱮᱢᱟᱞᱤᱧ ᱢᱮ᱾ ᱠᱚᱭ ᱤᱧ ᱮᱢᱟᱵᱤᱱᱟ, ᱢᱮᱱᱠᱷᱟᱱ ᱟᱵᱮᱱ ᱫᱚ ᱱᱚᱝᱠᱟ ᱵᱟᱡᱟᱨ ᱠᱚᱨᱮ ᱪᱮᱫᱟᱜ ᱵᱮᱱ ᱠᱚᱭ ᱵᱟᱲᱟᱭᱟ? ᱵᱟᱹᱵᱩ, ᱟᱨᱮ ᱤᱧ ᱯᱟᱯᱤ ᱠᱷᱟᱹᱛᱤᱨ ᱛᱮᱜᱮ ᱛᱮᱦᱮᱧ ᱟᱞᱮ ᱱᱚᱝᱠᱟ ᱫᱚᱥᱟ ᱦᱩᱭ ᱠᱟᱱᱟ᱾ ᱟᱢ ᱯᱟᱯᱤ ᱠᱷᱟᱹᱛᱤᱨ? ᱵᱟᱹᱧ ᱵᱩᱡᱷᱟᱹᱣ ᱫᱟᱲᱮᱭᱟᱫᱟ᱾ ᱤᱧ ᱡᱮ ᱢᱤᱫᱴᱮᱱ ᱦᱚᱯᱚᱱ ᱮᱨᱟᱭ ᱛᱟᱦᱮᱸ ᱠᱟᱱ ᱛᱤᱧᱟᱹ, ᱚᱱᱟ ᱪᱤᱠᱤ ᱥᱠᱩᱞ ᱨᱮᱭ ᱯᱟᱲᱦᱟᱜ ᱠᱟᱱ ᱛᱟᱦᱮᱸ ᱠᱟᱱᱟ᱾ ᱴᱟᱠᱟ ᱢᱤᱫᱴᱮᱱ ᱵᱟᱹᱧ ᱮᱢ ᱫᱟᱲᱮᱭᱟᱫᱮ ᱠᱷᱟᱹᱛᱤᱨ ᱱᱚᱣᱟ ᱚᱲᱟᱜ ᱠᱷᱚᱱᱮ ᱫᱟᱹᱲ ᱵᱟᱹᱜᱤᱭᱟᱫ ᱞᱤᱧᱟ᱾ ᱟᱨ ᱟᱹᱞᱤᱧᱟᱜ ᱚᱱᱟ ᱚᱲᱟᱜ ᱫᱚ ᱩᱱᱤ ᱡᱤᱛᱨᱮ ᱫᱟᱫᱟ, ᱩᱱᱤ ᱞᱟᱹᱭ ᱠᱮᱫ 50,000 ᱴᱟᱠᱟ ᱫᱷᱟᱨ ᱦᱩᱭ ᱠᱟᱱ ᱛᱟᱹᱞᱤᱧᱟ᱾ ᱥᱩᱫ ᱢᱩᱞ ᱢᱤᱞᱟᱹᱣ ᱠᱟᱛᱮ ᱚᱱᱟ ᱴᱟᱠᱟ ᱵᱟᱹᱞᱤᱧ ᱨᱩᱣᱟᱹᱲ ᱫᱟᱲᱮᱭᱟᱜ ᱠᱟᱛᱮ ᱚᱱᱟ ᱚᱲᱟᱜ ᱠᱷᱚᱱᱟᱜ ᱞᱟᱜᱟ ᱩᱰᱩᱠ ᱟᱠᱟᱫ ᱞᱤᱧᱟ᱾ ᱚᱲᱟᱜ ᱠᱷᱚᱱᱟᱜ ᱞᱟᱜᱟ ᱩᱰᱩᱠ ᱠᱟᱜ ᱵᱮᱱᱟ? ᱦᱳᱭ, ᱯᱮᱲᱟ ᱵᱟᱹᱵᱩ᱾ ᱟᱪᱪᱷᱟ, ᱚᱲᱟᱜ ᱠᱷᱚᱱᱟᱜ ᱞᱟᱜᱟ ᱩᱰᱩᱠ, ᱛᱟᱦᱞᱮ ᱟᱵᱮᱱᱟᱜ ᱚᱲᱟᱜ ᱫᱚ ᱚᱠᱟᱨᱮ? ᱯᱮᱲᱟ ᱵᱟᱹᱵᱩ, ᱟᱹᱞᱤᱧᱟᱜ ᱚᱲᱟᱜ ᱫᱚ ᱱᱚᱣᱟ ᱟᱲᱮ ᱯᱟᱥᱮ ᱵᱚᱥ ᱯᱚᱛᱟ ᱨᱮ᱾ ᱟᱨ ᱢᱟᱲᱟᱝ ᱫᱚ ᱛᱟᱦᱮᱸ ᱠᱟᱱᱟ ᱵᱟᱲᱮ ᱠᱚᱪᱟ ᱟᱛᱳ ᱨᱮ᱾ ᱵᱟᱲᱮ ᱠᱚᱪᱟ ᱟᱛᱳ ᱨᱮ? ᱦᱳᱭ ᱵᱟᱵᱟ᱾ ᱛᱟᱦᱞᱮ ᱠᱤ ᱟᱵᱮᱱ ᱜᱮ ᱩᱱᱤ ᱱᱮᱥ ᱱᱚᱣᱟ 2026 ᱨᱮ ᱢᱟᱫᱽᱫᱷᱚᱢᱤᱠ ᱨᱮ ᱴᱚᱯᱟᱨ ᱟᱠᱟᱱ ᱩᱱᱤ ᱯᱟᱹᱨᱥᱤ ᱴᱩᱰᱩ ᱨᱮᱱ ᱟᱵᱮᱱ ᱜᱮ ᱡᱟᱱᱟᱢ ᱟᱭᱳ ᱵᱟᱵᱟ ᱫᱚ? ᱦᱳᱭ ᱵᱟᱵᱩ, ᱟᱹᱞᱤᱧ ᱫᱚ ᱩᱱᱤ ᱯᱟᱹᱨᱥᱤ ᱴᱩᱰᱩ ᱨᱮᱱ ᱡᱟᱱᱟᱢ ᱟᱭᱳ ᱵᱟᱵᱟ ᱠᱟᱱᱟᱞᱤᱧ᱾ ᱮᱱᱠᱷᱟᱱ ᱟᱵᱮᱱ ᱱᱚᱝᱠᱟ, ᱟᱨᱮ ᱟᱵᱮᱱ ᱵᱟᱵᱮᱱ ᱵᱟᱲᱟᱭᱟ, ᱟᱵᱮᱱ ᱯᱟᱹᱨᱥᱤ ᱩᱱᱤᱭᱟᱜ ᱛᱮᱦᱮᱧ ᱛᱤᱱᱟᱹᱜ ᱧᱩᱛᱩᱢ ᱵᱟᱲᱟᱭ ᱵᱮᱱ᱾ ᱯᱟᱹᱨᱥᱤ ᱛᱮᱦᱮᱧ ᱜᱚᱴᱟ ᱫᱤᱥᱚᱢ ᱦᱚᱲ ᱠᱚ ᱧᱩᱢ ᱦᱟᱞᱟᱝ ᱮ ᱠᱟᱱᱟ᱾ ᱜᱚᱴᱟ ᱱᱚᱣᱟ ᱯᱚᱥᱪᱤᱢ ᱵᱚᱝᱜᱚ ᱨᱮ ᱛᱮᱦᱮᱧ ᱩᱱᱤ ᱯᱚᱱᱚᱛ ᱴᱚᱯᱟᱨ ᱥᱴᱩᱰᱮᱱᱴ ᱮ ᱦᱩᱭ ᱟᱠᱟᱱᱟ᱾ ᱦᱮᱸ? ᱯᱚᱱᱚᱛ ᱴᱚᱯᱟᱨ ᱥᱴᱩᱰᱮᱱᱴ ᱦᱩᱭ ᱟᱠᱟᱱᱟ? ᱮ ᱜᱚ, ᱟᱸᱡᱚᱢᱮᱭᱟᱢ? ᱟᱨᱮ, ᱯᱟᱹᱨᱥᱤ ᱵᱤᱴᱤ ᱛᱤᱱᱟᱹᱜ ᱧᱩᱛᱩᱢ ᱮ ᱦᱟᱹᱨ ᱟᱠᱟᱫᱟ ᱢᱟᱥᱮ? ᱛᱤᱱᱟᱹᱜ ᱧᱩᱛᱩᱢ ᱟᱠᱟᱫᱟ᱾ ᱯᱮᱲᱟ ᱵᱟᱹᱵᱩ, ᱟᱢ ᱥᱟᱹᱨᱤᱢ ᱞᱟᱹᱭᱮᱫ ᱠᱟᱱᱟ? ᱦᱳᱭ, ᱥᱟᱹᱨᱤᱧ ᱞᱟᱹᱭᱮᱫ ᱠᱟᱱᱟ᱾ ᱱᱮᱥ ᱱᱚᱣᱟ ᱳᱭᱮᱥᱴ ᱵᱮᱝᱜᱚᱞ ᱠᱷᱚᱱ ᱥᱟᱱᱛᱟᱞᱤ ᱢᱤᱰᱤᱭᱟᱢ ᱛᱮ ᱡᱟᱦᱟᱸ ᱛᱤᱱᱟᱹᱜ ᱢᱟᱫᱽᱫᱷᱚᱢᱤᱠ ᱵᱤᱱᱤᱰ ᱠᱚ ᱮᱢ ᱞᱮᱜᱼᱟ, ᱩᱱᱠᱩ ᱢᱩᱫᱽᱨᱮ ᱟᱵᱚ ᱱᱚᱣᱟ ᱯᱩᱨᱩᱞᱤᱭᱟᱹ ᱡᱮᱞᱟ ᱨᱮᱱᱟᱜ ᱞᱚᱦᱟᱴ ᱥᱠᱩᱞ ᱠᱷᱚᱱ ᱡᱟᱦᱟᱸᱭ ᱯᱟᱹᱨᱥᱤ ᱴᱩᱰᱩ ᱟᱵᱤᱱᱤᱡ ᱢᱟᱹᱭ ᱩᱱᱤ ᱢᱟᱫᱽᱫᱷᱚᱢᱤᱠ ᱮᱢ ᱞᱮᱜᱼᱟ, ᱚᱱᱟ 700 ᱢᱩᱫᱽᱨᱮ 611 ᱱᱚᱢᱵᱚᱨ ᱧᱟᱢ ᱠᱟᱛᱮ ᱟᱵᱮᱱ ᱩᱱᱤ ᱯᱟᱹᱨᱥᱤ ᱴᱩᱰᱩ ᱫᱚ ᱱᱮᱥ ᱱᱚᱣᱟ ᱳᱭᱮᱥᱴ ᱵᱮᱝᱜᱚᱞ ᱨᱮ ᱥᱟᱱᱛᱟᱞᱤ ᱢᱤᱰᱤᱭᱟᱢ ᱛᱮ ᱯᱚᱱᱚᱛ ᱴᱚᱯᱟᱨ ᱠᱟᱱᱟᱭ᱾ ᱢᱮᱱᱠᱷᱟᱱ ᱯᱚᱱᱚᱛ ᱴᱚᱯᱟᱨ ᱥᱴᱩᱰᱮᱱᱴ ᱨᱮᱱ ᱡᱟᱱᱟᱢ ᱟᱭᱳ ᱵᱟᱵᱟ ᱱᱚᱝᱠᱟ ᱰᱟᱦᱟᱨ ᱫᱷᱩᱨᱤ ᱠᱤᱱ ᱠᱚᱭ ᱵᱟᱲᱟᱭᱟ, ᱱᱚᱣᱟ ᱫᱚ ᱤᱧ ᱫᱚ ᱵᱟᱹᱧ ᱧᱮᱞ ᱥᱟᱦᱟᱣ ᱠᱮᱭᱟ᱾ ᱪᱚᱞᱚ, ᱟᱵᱮᱱ ᱫᱚ ᱤᱧ ᱥᱟᱶᱛᱮ ᱤᱫᱤ ᱵᱮᱱᱟ᱾ ᱪᱚᱞᱚ, ᱤᱧ ᱥᱟᱶᱛᱮ ᱤᱫᱤ ᱵᱮᱱᱟ᱾ ᱦᱳᱭ, ᱦᱳᱭ, ᱪᱚᱞᱚ, ᱪᱚᱞᱚ᱾ ᱪᱚᱞᱚ᱾ ᱟᱨᱮ, ᱮ ᱵᱟᱵᱟ, ᱟᱨᱮ, ᱟᱢᱟᱜ ᱦᱚᱲᱢᱚ ᱢᱟ ᱥᱮᱸᱜᱮᱞ ᱞᱮᱠᱟ ᱞᱚᱞᱚ ᱠᱟᱱᱟ᱾ ᱟᱨᱮ, ᱢᱟᱭᱟᱝ, ᱟᱨᱮ, ᱪᱮᱫ ᱪᱤᱠᱟᱹᱣ ᱠᱟᱱᱟ? ᱵᱟᱝ, ᱢᱟᱲᱟᱝ ᱛᱮ ᱟᱢ ᱰᱟᱠᱛᱟᱨ ᱴᱷᱮᱱᱤᱧ ᱤᱫᱤ ᱢᱮᱭᱟ᱾ ᱤᱱᱟᱹ ᱛᱟᱭᱚᱢ ᱫᱚ ᱯᱟᱹᱨᱥᱤ ᱵᱤᱴᱤ ᱴᱷᱮᱱᱤᱧ ᱤᱫᱤ ᱢᱮᱭᱟ᱾ ᱪᱚᱞᱚ, ᱪᱚᱞᱚ, ᱢᱟᱲᱟᱝ ᱰᱟᱠᱛᱟᱨ ᱴᱷᱮᱱᱤᱧ ᱤᱫᱤ ᱢᱮᱭᱟ᱾ ᱟᱪᱪᱷᱟ, ᱪᱚᱞᱚ, ᱪᱚᱞᱚ᱾ ᱯᱟᱹᱨᱥᱤ ᱵᱤᱴᱤ ᱟᱭᱢᱟ ᱫᱤᱱ ᱠᱷᱚᱱ ᱵᱟᱹᱞᱤᱧ ᱧᱮᱞ ᱠᱟᱫᱮᱭᱟ᱾ ᱦᱚᱸ, ᱟᱹᱰᱤ ᱧᱮᱞ ᱥᱟᱱᱟ ᱠᱟᱱᱟ᱾ ᱦᱚᱸ, ᱦᱳᱭ, ᱤᱫᱤ ᱢᱮᱭᱟ᱾ ᱢᱟᱲᱟᱝ ᱛᱮ ᱰᱟᱠᱛᱟᱨ ᱴᱷᱮᱱᱤᱧ ᱤᱫᱤ ᱢᱮᱭᱟ, ᱤᱱᱟᱹ ᱛᱟᱭᱚᱢ ᱯᱟᱹᱨᱥᱤ ᱵᱤᱴᱤ ᱴᱷᱮᱱᱤᱧ ᱤᱫᱤ ᱢᱮᱭᱟ᱾ ᱟᱸᱡᱚᱢ ᱠᱮᱫᱟ? ᱯᱟᱹᱨᱥᱤ ᱵᱤᱴᱤ ᱴᱷᱮᱱ ᱤᱫᱤ ᱞᱤᱧᱟ᱾ ᱪᱚᱞᱚ, ᱪᱚᱞᱚ, ᱪᱚᱞᱚ᱾ ᱦᱳᱭ, ᱪᱚᱞᱚ᱾ ᱢᱮᱱᱠᱷᱟᱱ ᱯᱟᱹᱨᱥᱤ ᱨᱮ ᱪᱮᱫ ᱦᱩᱭᱩᱜ ᱠᱟᱱᱟ? ᱵᱟᱢ ᱵᱩᱡᱷᱟᱹᱣ ᱫᱟᱲᱮᱭᱟᱜ ᱠᱟᱱᱟ? ᱱᱟᱰᱮ ᱦᱤᱡᱩᱜ ᱢᱮ᱾ ᱦᱤᱡᱩᱜ ᱢᱮᱧ ᱢᱮᱛᱟᱢ ᱠᱟᱱᱟ᱾ ᱱᱮ, ᱟᱨ ᱱᱚᱣᱟ ᱴᱟᱠᱟ ᱥᱟᱵ ᱢᱮ᱾ ᱟᱨ ᱤᱧ ᱨᱮᱱ ᱟᱭᱳ ᱵᱟᱵᱟ ᱧᱟᱢ ᱨᱩᱣᱟᱹᱲ ᱠᱟᱹᱛᱤᱧ ᱢᱮ᱾ ᱢᱮᱱᱠᱷᱟᱱ ᱯᱟᱹᱨᱥᱤ, ᱟᱢ ᱜᱚ ᱵᱟᱵᱟ ᱪᱤᱠᱟᱹᱛᱮᱧ ᱧᱟᱢ ᱠᱤᱱᱟ? ᱟᱢ ᱜᱚ ᱵᱟᱵᱟ ᱚᱠᱟᱨᱮ ᱢᱮᱱᱟᱜ ᱠᱤᱱᱟ? ᱢᱮᱱᱠᱷᱟᱱ ᱚᱱᱟ ᱫᱚ ᱵᱟᱹᱧ ᱵᱟᱲᱟᱭᱟ᱾ ᱚᱠᱟᱨᱮᱢ ᱧᱟᱢ ᱠᱤᱱᱟ, ᱵᱟᱹᱱᱩᱜ ᱠᱤᱱᱟ, ᱤᱧ ᱫᱚ ᱚᱱᱟ ᱫᱚ ᱵᱟᱹᱧ ᱵᱟᱲᱟᱭᱟ᱾ ᱢᱮᱛᱟᱢ ᱠᱟᱹᱱᱟᱹᱧ᱾ ᱟᱢ ᱫᱚ ᱤᱧ ᱨᱮᱱ ᱟᱭᱳ ᱵᱟᱵᱟ ᱴᱟᱠᱟ ᱠᱷᱟᱹᱛᱤᱨ ᱜᱮᱥᱮ ᱞᱟᱜᱟ ᱩᱰᱩᱝ ᱠᱟᱜ ᱠᱤᱱᱟᱢ? ᱚᱱᱟᱛᱮ ᱱᱤᱛᱚᱜ ᱴᱟᱠᱟᱧ ᱮᱢᱟ ᱢᱮᱭᱟ ᱟᱨ ᱤᱧ ᱨᱮᱱ ᱟᱭᱳ ᱵᱟᱵᱟ ᱧᱟᱢ ᱨᱩᱣᱟᱹᱲ ᱠᱟᱠᱤᱱ ᱢᱮ᱾ ᱢᱮᱛᱟᱢ ᱠᱟᱹᱱᱟᱹᱧ ᱛᱚ, ᱚᱠᱟᱨᱮᱧ ᱧᱟᱢ ᱠᱤᱱᱟ ᱥᱮ ᱵᱟᱹᱧ ᱧᱟᱢ ᱠᱤᱱᱟ? ᱚᱠᱚᱭ ᱯᱟᱸᱡᱟ ᱠᱤᱱᱟ? ᱚᱸᱰᱮ ᱫᱚ ᱛᱤᱦᱤᱧ ᱫᱚ ᱪᱟᱞᱟᱣ ᱛᱟᱢᱮ ᱛᱚ᱾ ᱚᱸᱰᱮ ᱫᱚ ᱜᱟᱯᱟᱢ ᱦᱤᱡᱩᱜᱼᱟ᱾ ᱦᱳᱭ, ᱴᱟᱠᱟ ᱠᱷᱟᱹᱛᱤᱨ ᱛᱮᱜᱮ ᱛᱚ ᱤᱧ ᱟᱭᱳ ᱵᱟᱵᱟᱢ ᱞᱟᱜᱟ ᱩᱰᱩᱝ ᱠᱟᱜ ᱠᱤᱱᱟ᱾ ᱤᱧ ᱫᱚ ᱵᱟᱹᱧ ᱵᱟᱲᱟᱭᱟ, ᱛᱤᱦᱤᱧ ᱴᱟᱠᱟᱧ ᱨᱩᱣᱟᱹᱲ ᱠᱟᱜ ᱛᱟᱢᱟ, ᱢᱟᱱᱮ ᱤᱧ ᱨᱮᱱ ᱟᱭᱳ ᱵᱟᱵᱟ ᱧᱟᱢ ᱨᱩᱣᱟᱹᱲᱤᱧ ᱦᱩᱭᱩᱜ ᱛᱟᱢᱟ᱾ ᱢᱮᱛᱟᱢ ᱠᱟᱹᱱᱟᱹᱧ, ᱠᱟᱛᱷᱟ ᱟᱸᱡᱚᱢ ᱛᱤᱧ ᱢᱮᱥᱮ᱾ ᱛᱤᱦᱤᱧ ᱫᱚ ᱨᱩᱣᱟᱹᱲ ᱪᱟᱞᱟᱜ ᱢᱮ ᱛᱚ᱾ ᱜᱟᱯᱟᱢ ᱦᱤᱡᱩᱜᱼᱟ᱾ ᱟᱢ ᱜᱚ ᱵᱟᱵᱟ ᱚᱠᱟᱨᱮ ᱢᱮᱱᱟᱜ ᱠᱤᱱᱟ? ᱤᱧ ᱫᱚ ᱚᱦᱚᱧ ᱯᱟᱱᱛᱮ ᱫᱟᱲᱮᱭᱟᱠᱤᱱᱟ᱾ ᱛᱟᱨ ᱢᱟᱱᱮ ᱟᱢ ᱫᱚ ᱵᱟᱢ ᱧᱟᱢ ᱠᱤᱱᱟ? ᱵᱟᱝ᱾ ᱴᱷᱤᱠ ᱜᱮᱭᱟ, ᱧᱮᱞ ᱢᱮ ᱱᱤᱭᱟᱹ ᱯᱚᱨ ᱤᱧ ᱪᱮᱫ ᱤᱧ ᱪᱤᱠᱟᱹᱭᱮᱫᱟ᱾ ᱮᱭ ᱯᱟᱹᱨᱥᱤ, ᱮᱭ ᱯᱟᱹᱨᱥᱤ, ᱯᱟᱹᱨᱥᱤ! ᱪᱟᱞᱟᱣᱮᱱᱟᱭ᱾ ᱳᱦᱳ, ᱱᱩᱱᱟᱹᱜ ᱜᱟᱱ ᱯᱮᱲᱟ ᱥᱟᱢᱟᱝ ᱨᱮ ᱢᱟᱱ ᱥᱚᱱᱢᱟᱱ ᱡᱚᱛᱚ ᱪᱟᱵᱟᱭᱟ᱾ ᱵᱟᱝ, ᱵᱟᱝ, ᱤᱧ ᱠᱟᱹᱴᱤᱡ ᱚᱲᱟᱜ ᱥᱮᱫ ᱜᱤᱧ ᱵᱚᱞᱚ ᱞᱮᱱ ᱜᱮ᱾ ᱯᱟᱹᱨᱥᱤ, ᱱᱚᱣᱟ ᱫᱚ ᱪᱮᱫ ᱦᱩᱭᱩᱜ ᱠᱟᱱᱟ? ᱟᱨᱮ, ᱚᱸᱰᱮ ᱠᱷᱚᱱ ᱪᱮᱫᱟᱜ ᱮᱢ ᱚᱰᱚᱠ ᱠᱤᱫᱤᱧᱟ᱾ ᱵᱟᱹᱧ ᱵᱩᱡᱽ ᱫᱟᱲᱮᱭᱟᱜ ᱠᱟᱱᱟ, ᱱᱚᱣᱟ ᱫᱚ ᱪᱮᱫ ᱦᱩᱭᱩᱜ ᱠᱟᱱᱟ? ᱪᱮᱫ ᱦᱩᱭᱩᱜ ᱠᱟᱱᱟ? ᱟᱨᱮ, ᱪᱮᱠᱟ ᱟᱢ ᱫᱚ ᱵᱟᱢ ᱧᱮᱧᱮᱞ ᱠᱟᱱ ᱛᱮ ᱥᱮ ᱪᱮᱫ? ᱵᱟᱸᱫᱟ ᱦᱚᱯᱚᱱ ᱦᱩᱭᱩᱜ ᱠᱟᱱᱟ᱾ ᱪᱮᱫ? ᱵᱟᱸᱫᱟ ᱦᱚᱯᱚᱱ? ᱚᱱᱟ ᱢᱟ ᱪᱷᱟᱢᱰᱟ ᱞᱟᱛᱟᱨ ᱢᱟᱰᱣᱟ ᱥᱟᱢᱟᱝ ᱵᱮᱲᱟ ᱨᱟᱠᱟᱵ ᱥᱮᱫ ᱥᱟᱢᱟᱝ ᱠᱟᱛᱮ ᱦᱩᱭᱩᱜᱼᱟ᱾ ᱢᱮᱱᱠᱷᱟᱱ ᱱᱚᱣᱟ ᱥᱤᱝᱦᱟᱥᱚᱱ ᱨᱮ ᱫᱩᱲᱩᱵ ᱠᱟᱛᱮ ᱵᱟᱸᱫᱟ ᱦᱚᱯᱚᱱᱮᱢ ᱠᱚᱨᱟᱣ ᱮᱫᱟ? ᱳᱦᱳ ᱯᱟᱹᱨᱥᱤ, ᱟᱯᱮ ᱦᱟᱛᱟᱝ ᱫᱚ ᱞᱟᱦᱟᱛᱮᱱ ᱠᱚ ᱦᱚᱲ ᱞᱮᱠᱟ ᱜᱮ᱾ ᱟᱨᱮ, ᱱᱤᱛᱚᱜ ᱫᱚ ᱢᱚᱰᱟᱨᱱ ᱡᱩᱜᱽ᱾ ᱟᱨᱮ, ᱢᱚᱰᱟᱨᱱ ᱡᱩᱜᱽ ᱨᱮᱫᱚ ᱱᱟᱦᱟᱜ ᱨᱮᱱ ᱦᱚᱲ ᱥᱟᱶᱛᱮ ᱢᱤᱞᱟᱹᱣ ᱠᱟᱛᱮ ᱛᱟᱦᱮᱱ ᱦᱩᱭᱩᱜᱼᱟ᱾ ᱠᱟᱡᱩᱱ ᱫᱟ, ᱱᱚᱣᱟ ᱫᱚ ᱟᱢ ᱫᱚ ᱵᱟᱹᱲᱤᱡ ᱰᱟᱦᱟᱨ ᱛᱮᱢ ᱪᱟᱞᱟᱜ ᱠᱟᱱᱟ, ᱵᱩᱡᱷᱟᱹᱣ ᱠᱮᱫᱟᱢ ᱥᱮ? ᱯᱟᱹᱨᱥᱤ, ᱟᱢ ᱛᱮᱦᱮᱧ ᱪᱮᱫ ᱵᱟᱹᱲᱤᱡ ᱮᱢ ᱠᱟᱹᱢᱤ ᱠᱮᱫᱟ, ᱚᱱᱟᱢ ᱵᱩᱡᱷᱟᱹᱣ ᱫᱟᱲᱮᱭᱟᱜ ᱠᱟᱱᱟ? ᱟᱨᱮ, ᱛᱮᱦᱮᱧ ᱛᱤᱱᱟᱹᱜ ᱢᱟᱨᱟᱝ ᱢᱟᱨᱟᱝ ᱱᱮᱣᱛᱟ ᱯᱮᱲᱟ ᱠᱚ ᱦᱮᱱᱟᱜ ᱠᱟᱜ ᱠᱚᱣᱟ, ᱟᱨᱮ, ᱩᱱᱠᱩ ᱥᱟᱢᱟᱝ ᱨᱮ ᱤᱧᱮᱢ ᱚᱨ ᱟᱹᱜᱩ ᱠᱤᱫᱤᱧᱟ᱾ ᱤᱧᱟᱹᱜ ᱯᱨᱮᱥᱴᱤᱡᱽ ᱤᱧ ᱡᱚᱛᱚᱢ ᱰᱟᱣᱩᱱ ᱪᱟᱵᱟ ᱜᱚᱫ ᱠᱟᱜ ᱛᱤᱧᱟᱹ᱾ ᱯᱨᱮᱥᱴᱤᱡᱽ ᱫᱚ ᱟᱢ ᱛᱮᱜᱮ ᱰᱟᱣᱩᱱ ᱟᱠᱟᱫ ᱛᱟᱢᱟ, ᱵᱟᱹᱡᱩᱱ ᱫᱟ, ᱵᱩᱡᱷᱟᱹᱣ ᱠᱮᱫᱟᱢ? ᱦᱮᱸ? ᱟᱨ ᱪᱮᱫ ᱤᱧᱮᱢ ᱢᱤᱛᱟᱹᱧ ᱠᱟᱱᱟ ᱵᱟᱹᱲᱤᱡ ᱰᱟᱦᱟᱨ ᱛᱮ? ᱤᱧ ᱡᱟᱦᱟᱸᱧ ᱠᱟᱹᱢᱤᱭᱮᱫᱟ, ᱚᱱᱟ ᱫᱚ ᱴᱷᱤᱠ ᱜᱤᱧ ᱠᱟᱹᱢᱤᱭᱮᱫᱟ, ᱵᱩᱡᱷᱟᱹᱣ ᱠᱮᱫᱟᱢ? ᱯᱟᱹᱨᱥᱤ, ᱤᱧ ᱫᱚ ᱞᱚᱜᱚᱱᱤᱧ ᱪᱟᱞᱟᱣ ᱞᱮᱱ ᱜᱮ, ᱟᱨ ᱵᱟᱝᱠᱷᱟᱱ ᱩᱱᱠᱩ ᱱᱮᱣᱛᱟ ᱯᱮᱲᱟ ᱥᱟᱢᱟᱝ ᱨᱮ ᱤᱧᱟᱹᱜ ᱯᱨᱮᱥᱴᱤᱡᱽ ᱛᱤᱧ ᱡᱚᱛᱚ ᱰᱟᱣᱩᱱ ᱪᱟᱵᱟᱜᱼᱟ᱾ ᱵᱟᱝᱟ, ᱪᱟᱞᱟᱣ ᱫᱚ ᱵᱟᱝ ᱦᱩᱭᱩᱜ ᱛᱟᱢᱟ ᱵᱟᱹᱡᱩᱱ ᱫᱟ, ᱵᱩᱡᱷᱟᱹᱣ ᱠᱮᱫᱟᱢ ᱥᱮ? ᱟᱢ ᱵᱟᱵᱟ ᱟᱨ ᱟᱢ ᱜᱮ ᱱᱚᱣᱟ ᱟᱵᱮᱱᱟᱜ ᱯᱨᱮᱥᱴᱤᱡᱽ ᱫᱚᱵᱮᱱ ᱰᱟᱣᱩᱱ ᱟᱠᱟᱫ ᱛᱟᱵᱮᱱᱟ, ᱵᱩᱡᱷᱟᱹᱣ ᱠᱮᱫᱟ ᱵᱮᱱ? ᱟᱹᱞᱤᱧ? ᱟᱹᱞᱤᱧ ᱞᱤᱧ ᱰᱟᱣᱩᱱ ᱟᱠᱟᱫ ᱛᱟᱹᱞᱤᱧᱟ? ᱦᱳᱭ᱾ ᱵᱟᱹᱡᱩᱱ ᱵᱮᱴᱟ, ᱮᱭᱟ, ᱱᱩᱭ ᱥᱚᱸᱜᱮ ᱜᱟᱞᱢᱟᱨᱟᱣ ᱵᱚᱫᱱᱟᱢ ᱫᱚ ᱟᱞᱚᱢ ᱦᱟᱛᱟᱣᱟ᱾ ᱚᱱᱟᱛᱮᱧ ᱢᱮᱛᱟᱢ ᱠᱟᱱᱟ ᱯᱟᱹᱨᱥᱤ ᱵᱤᱴᱤ, ᱛᱮᱦᱮᱧ ᱫᱚ ᱨᱩᱣᱟᱹᱲ ᱪᱟᱞᱟᱜ ᱢᱮ ᱫᱩ᱾ ᱩᱱᱟᱹᱜ ᱜᱟᱱ ᱯᱮᱲᱟ ᱥᱟᱢᱟᱝ ᱨᱮ ᱡᱷᱟᱢᱮᱞᱟ ᱫᱚ ᱟᱞᱚᱢ ᱥᱤᱨᱡᱟᱹᱣᱟ ᱥᱮ᱾ ᱪᱮᱫ ᱡᱷᱟᱢᱮᱞᱟ? ᱡᱷᱟᱢᱮᱞᱟ ᱫᱚ ᱟᱵᱮᱱ ᱟᱯᱟᱦᱚᱱ ᱵᱮᱱ ᱥᱤᱨᱡᱟᱹᱣ ᱮᱫᱟ, ᱤᱧ ᱫᱚ ᱵᱟᱝ᱾ ᱢᱮᱛᱟᱢ ᱠᱟᱹᱱᱟᱹᱧ ᱩᱰᱩᱠ ᱪᱟᱞᱟᱜ ᱢᱮ ᱫᱩ ᱛᱮᱦᱮᱧ ᱫᱚ᱾ ᱜᱟᱯᱟᱢ ᱦᱤᱡᱩᱜᱼᱟ, ᱦᱳᱭ ᱥᱮ? ᱫᱩ ᱞᱚᱜᱚᱱ ᱪᱟᱞᱟᱜ ᱢᱮ ᱫᱩ, ᱫᱩ᱾ ᱵᱟᱹᱧ ᱪᱟᱞᱟᱜᱼᱟ᱾ ᱤᱧᱤᱧ ᱢᱮᱱ ᱟᱠᱟᱫ ᱢᱮᱭᱟ ᱥᱮ, ᱤᱧ ᱨᱮᱱ ᱟᱭᱳ ᱵᱟᱵᱟ ᱡᱚᱛ ᱵᱷᱳᱨ ᱵᱟᱢ ᱧᱟᱢ ᱠᱤᱱᱟ, ᱛᱚᱛ ᱵᱷᱳᱨ ᱱᱚᱣᱟ ᱚᱲᱟᱜ ᱨᱮᱜᱮᱧ ᱛᱟᱦᱮᱱᱟ᱾ ᱮ ᱯᱟᱹᱨᱥᱤ ᱵᱤᱴᱤ, ᱠᱟᱛᱷᱟ ᱠᱟᱹᱴᱤᱡ ᱵᱩᱡᱽ ᱢᱮᱥᱮ᱾ ᱳᱦᱳ, ᱱᱩᱱᱟᱹᱜ ᱜᱟᱱ ᱯᱮᱲᱟ ᱥᱟᱢᱟᱝ ᱨᱮ ᱤᱧᱟᱹᱜ ᱢᱟᱱ ᱥᱚᱱᱢᱟᱱ ᱡᱚᱛᱚ ᱦᱟᱢ ᱪᱟᱵᱟᱭᱟ᱾ ᱳᱦᱳ ᱵᱟᱵᱟ, ᱟᱨᱮ ᱪᱮᱫ ᱚᱱᱠᱟ ᱫᱩᱞᱟᱹᱲ ᱛᱮᱫᱚᱢ ᱵᱩᱡᱷᱟᱹᱣᱮ ᱠᱟᱱᱟ? ᱟᱨᱮ ᱰᱷᱟᱠᱞᱟ ᱩᱰᱩᱠ ᱜᱚᱫ ᱠᱟᱭ ᱢᱮ ᱥᱮ ᱟᱵᱚ ᱚᱲᱟᱜ ᱠᱷᱚᱱᱟᱜ᱾ ᱳ ᱵᱮᱴᱟ, ᱵᱟᱢ ᱵᱟᱲᱟᱭᱟ, ᱢᱮᱛᱟᱢ ᱠᱟᱹᱱᱟᱹᱧ, ᱯᱮᱲᱟ ᱥᱟᱢᱟᱝ ᱨᱮ ᱚᱯᱚᱢᱟᱱ ᱫᱚ ᱵᱟᱞᱟᱝ ᱦᱟᱛᱟᱣᱟ᱾ ᱚᱱᱟᱛᱮᱧ ᱢᱮᱛᱟ ᱱᱩᱭ ᱫᱚ ᱛᱮᱦᱮᱧ ᱫᱚ ᱪᱟᱞᱟᱣ ᱦᱟᱛᱟᱲ ᱦᱚᱪᱚᱣᱟ᱾ ᱫᱩ, ᱫᱩ, ᱪᱟᱞᱟᱜ ᱢᱮ ᱫᱩ᱾ ᱚ, ᱟᱨ ᱟᱯᱮ ᱟᱛᱳ ᱨᱮ ᱢᱟᱹᱡᱷᱤ ᱯᱟᱨᱜᱟᱱᱟ ᱠᱚᱫᱚ ᱵᱟᱹᱱᱩᱜ ᱠᱚᱣᱟ? ᱚᱦᱚ ᱵᱤᱴᱤ, ᱱᱤᱭᱟᱹ ᱫᱚ ᱱᱮᱛᱟᱨ ᱱᱟᱦᱟᱜ ᱫᱚ ᱪᱚᱞ ᱟᱠᱟᱱᱟ, ᱪᱚᱞ᱾ ᱚ, ᱪᱚᱞ᱾ ᱴᱷᱤᱠ ᱜᱮᱭᱟ, ᱠᱤᱥᱟᱹᱬ ᱦᱚᱲ ᱦᱚᱛᱮ ᱦᱚᱭᱛᱳ ᱵᱟᱝ ᱠᱚ ᱢᱮᱱ ᱫᱟᱲᱮᱭᱟᱵᱮᱱ ᱠᱟᱱᱟ᱾ ᱟᱨᱮ, ᱠᱤᱥᱟᱹᱬ ᱦᱚᱲ ᱢᱮᱱᱛᱮ ᱫᱚ ᱵᱟᱝᱟ, ᱟᱹᱞᱤᱧ ᱫᱚᱠᱚ ᱢᱟᱱᱟᱣ ᱞᱤᱧᱟ, ᱢᱟᱱᱟᱣ᱾ ᱦᱮᱸ, ᱪᱮᱫᱟᱜ ᱥᱮ ᱟᱹᱞᱤᱧ ᱫᱚ ᱱᱚᱣᱟ ᱥᱚᱢᱟᱡᱽ ᱨᱮᱱᱟᱜ ᱥᱟᱱᱟᱢ ᱨᱟᱹᱭᱨᱤᱛ ᱞᱤᱧ ᱢᱟᱱᱟᱣ ᱛᱟᱦᱮᱸᱫ, ᱚᱱᱟ ᱠᱷᱟᱹᱛᱤᱨ᱾ ᱪᱮᱫ? ᱥᱚᱢᱟᱡᱽ ᱨᱮᱱᱟᱜ ᱥᱟᱱᱟᱢ ᱨᱟᱹᱭᱨᱤᱛ ᱵᱮᱱ ᱵᱟᱲᱟᱭᱟ? ᱦᱚᱸ, ᱦᱚᱸ᱾ ᱡᱚᱛᱚ ᱞᱤᱧ ᱵᱟᱲᱟᱭᱟ᱾ ᱛᱟᱦᱞᱮ ᱥᱟᱶᱛᱟ ᱨᱮᱱᱟᱜ ᱱᱤᱥᱪᱚᱭ ᱥᱟᱱᱟᱢᱟᱜ ᱜᱮᱵᱮᱱ ᱵᱟᱲᱟᱭ ᱜᱮᱭᱟ? ᱦᱚᱸ᱾ ᱵᱟᱰᱟᱭ ᱞᱤᱧ᱾ ᱮᱱᱠᱷᱟᱱ ᱤᱧᱟᱹᱝ ᱯᱮᱭᱟ ᱠᱩᱠᱞᱤ ᱨᱮᱱᱟᱜ ᱛᱮᱞᱟ ᱤᱢᱟᱹᱧ ᱵᱮᱱ᱾ ᱦᱚᱸ, ᱢᱟ ᱞᱟᱹᱭ ᱢᱮ᱾ ᱢᱟ ᱞᱟᱹᱭ ᱢᱮ, ᱞᱟᱹᱭ ᱢᱮ, ᱞᱟᱹᱭ ᱢᱮ᱾ ᱛᱚᱵᱮ ᱠᱷᱟᱱ ᱜᱮ ᱱᱚᱣᱟ ᱚᱲᱟᱜ ᱠᱷᱚᱱᱤᱧ ᱩᱰᱩᱝ ᱪᱟᱞᱟᱜᱼᱟ᱾ ᱟᱨᱮ ᱵᱟᱵᱟ, ᱞᱟᱹᱭ ᱢᱮ᱾ ᱤᱧᱟᱹᱜ ᱯᱩᱭᱞᱟᱹ ᱠᱩᱠᱞᱤ, ᱵᱟᱯᱞᱟ ᱫᱚ ᱚᱠᱟ ᱠᱷᱚᱱ ᱥᱤᱨᱡᱟᱹᱣ ᱟᱠᱟᱱᱟ? ᱟᱪᱪᱷᱟ, ᱟᱪᱪᱷᱟ᱾ ᱤᱧᱟᱹᱜ ᱫᱚᱥᱟᱨ ᱠᱩᱠᱞᱤ, ᱢᱮᱲᱦᱮᱫ ᱥᱟᱠᱟᱢ ᱨᱮ ᱯᱮᱭᱟ ᱜᱟᱨ ᱫᱚ ᱪᱮᱫᱟᱜ ᱛᱟᱦᱮᱱᱟ? ᱟᱨ ᱤᱧᱟᱹᱜ ᱛᱮᱥᱟᱨ ᱠᱩᱠᱞᱤ, ᱥᱤᱸᱫᱩᱨ ᱥᱟᱹᱲᱤ ᱨᱮ ᱫᱟᱥᱤ ᱫᱚ ᱪᱮᱫᱟᱜ ᱛᱟᱦᱮᱱᱟ? ᱦᱟᱦᱟᱲᱟ, ᱟᱹᱰᱤ ᱦᱟᱦᱟᱲᱟ᱾ ᱯᱟᱹᱨᱥᱤ ᱢᱟᱹᱭ, ᱟᱢᱟᱜ ᱢᱚᱪᱟ ᱠᱷᱚᱱ ᱱᱚᱝᱠᱟᱱ ᱠᱩᱠᱞᱤ ᱟᱸᱡᱚᱢ ᱠᱟᱛᱮ ᱤᱧ ᱫᱚ ᱟᱹᱰᱤ ᱦᱟᱦᱟᱲᱟᱧ ᱵᱩᱡᱷᱟᱹᱣ ᱠᱮᱜᱼᱟ᱾ ᱟᱢ ᱫᱚ ᱚᱠᱚᱭ? ᱤᱧ? ᱟᱨᱮ, ᱤᱧ ᱫᱚ ᱱᱚᱣᱟ ᱯᱷᱩᱨᱜᱟᱹᱞ ᱫᱤᱥᱚᱢ ᱨᱮᱱ ᱢᱤᱫ ᱱᱟᱪᱟᱨ ᱢᱟᱹᱱᱢᱤ᱾ ᱦᱚᱲ ᱠᱚ ᱢᱤᱛᱟᱹᱧᱟ ᱥᱩᱥᱟᱹᱨᱤᱭᱟᱹ ᱥᱚᱱᱚᱛ ᱥᱚᱨᱮᱱ᱾ ᱥᱩᱥᱟᱹᱨᱤᱭᱟᱹ ᱜᱚᱢᱠᱮ, ᱢᱟ ᱛᱟᱦᱞᱮ ᱤᱧᱟᱹᱜ ᱜᱚᱰ ᱡᱚᱦᱟᱨ ᱟᱛᱟᱝ ᱛᱤᱧ ᱢᱮ᱾ ᱥᱩᱥᱟᱹᱨᱤᱭᱟᱹᱢ ᱦᱩᱭᱩᱜ ᱟᱨ ᱡᱟᱦᱟᱱᱟᱜ ᱮᱢ ᱦᱩᱭᱩᱜ, ᱢᱮᱱᱠᱷᱟᱱ ᱤᱧᱟᱹᱜ ᱚᱲᱟᱜ ᱪᱮᱫ ᱠᱷᱟᱹᱛᱤᱨ ᱮᱢ ᱦᱮᱡ ᱟᱠᱟᱱᱟ? ᱠᱤᱥᱟᱹᱬ ᱜᱚᱢᱠᱮ, ᱤᱧ ᱫᱚ ᱟᱢ ᱥᱟᱶ ᱛᱮᱫᱚ ᱠᱳᱱᱳ ᱨᱚᱯᱚᱲ ᱞᱟᱹᱜᱤᱫ ᱦᱚᱸ ᱵᱟᱹᱧ ᱦᱮᱡ ᱟᱠᱟᱱᱟ᱾ ᱤᱧ ᱫᱚ ᱱᱩᱭ ᱯᱟᱹᱨᱥᱤ ᱢᱟᱹᱭ ᱤᱫᱤᱧ ᱦᱮᱡ ᱟᱠᱟᱱᱟ᱾ ᱱᱩᱭ ᱫᱚ ᱱᱮᱥ 2026 ᱨᱮ ᱱᱚᱣᱟ ᱳᱭᱮᱥᱴ ᱵᱮᱝᱜᱚᱞ ᱨᱮ ᱥᱟᱱᱛᱟᱞᱤ ᱢᱤᱰᱤᱭᱟᱢ ᱨᱮᱱ ᱯᱳᱭᱞᱳ ᱴᱷᱟᱶ ᱮ ᱦᱟᱢᱮᱴ ᱟᱠᱟᱫᱼᱟ᱾ ᱪᱮᱫ? ᱱᱩᱭ ᱯᱚᱱᱚᱛ ᱴᱚᱯᱟᱨ ᱯᱟᱹᱨᱥᱤ? ᱦᱳᱭ, ᱯᱚᱱᱚᱛ ᱴᱚᱯᱟᱨ᱾ ᱵᱟᱹᱡᱩᱱ ᱵᱟᱹᱵᱩ, ᱱᱩᱭ ᱯᱟᱹᱨᱥᱤ ᱫᱚ ᱯᱚᱱᱚᱛ ᱴᱚᱯᱟᱨ᱾ ᱡᱟᱦᱟᱸ ᱯᱮᱭᱟ ᱠᱩᱠᱞᱤ ᱫᱚᱦᱚ ᱠᱮᱜᱼᱟ, ᱟᱢ ᱢᱟ ᱚᱱᱟ ᱤᱝᱞᱤᱥ ᱢᱤᱰᱤᱭᱟᱢ ᱛᱮᱢ ᱯᱟᱲᱦᱟᱣ ᱟᱠᱟᱜᱼᱟ, ᱢᱮᱱᱠᱷᱟᱱ ᱛᱮᱦᱮᱧ ᱡᱟᱦᱟᱸ ᱱᱚᱣᱟ ᱠᱩᱠᱞᱤ ᱫᱚᱦᱚ ᱠᱮᱜᱼᱟ, ᱢᱟᱥᱮ ᱚᱱᱟ ᱠᱩᱠᱞᱤ ᱨᱮᱱᱟᱜ ᱛᱮᱞᱟ ᱮᱢᱟᱭ ᱢᱮ᱾ ᱮ ᱵᱟᱵᱟ, ᱢᱟᱥᱮ ᱯᱟᱹᱨᱥᱤ ᱚᱠᱟ ᱠᱩᱠᱞᱤ ᱫᱚᱦᱚ ᱠᱮᱜᱼᱟ, ᱚᱱᱟ ᱞᱟᱹᱭ ᱜᱚᱫ ᱢᱮᱥᱮ ᱢᱟᱥᱮ᱾ ᱮ ᱵᱮᱴᱟ, ᱢᱟᱥᱮ ᱟᱢ ᱜᱮ ᱱᱤᱭᱟᱹ ᱩᱛᱛᱚᱨ ᱫᱚᱢ ᱜᱚᱫ ᱠᱟᱜ᱾ ᱦᱮᱸᱫᱟ ᱵᱮᱴᱟ, ᱤᱝᱞᱤᱥ ᱢᱤᱰᱤᱭᱟᱢ ᱛᱮᱧ ᱯᱟᱲᱦᱟᱣ ᱦᱚᱪᱚ ᱟᱠᱟᱫ ᱢᱮᱭᱟ᱾ ᱳᱦᱳ, ᱤᱧ ᱜᱮ ᱟᱨᱮᱢ ᱡᱷᱟᱢᱮᱞᱟᱹᱧ ᱠᱟᱱᱟ᱾ ᱤᱧᱤᱧ ᱵᱩᱡᱷᱟᱹᱣ ᱫᱟᱲᱮᱭᱟᱜ ᱠᱟᱱᱟ᱾ ᱳᱦᱳ᱾ ᱟᱵᱮᱱ ᱫᱚ ᱱᱚᱣᱟ ᱠᱩᱠᱞᱤ ᱨᱮᱱᱟᱜ ᱛᱮᱞᱟ ᱫᱚ ᱵᱟᱵᱮᱱ ᱮᱢ ᱫᱟᱲᱮᱭᱟᱜᱼᱟ᱾ ᱚᱱᱟᱛᱮ ᱱᱚᱣᱟ ᱠᱩᱠᱞᱤ ᱨᱮᱱᱟᱜ ᱛᱮᱞᱟ ᱫᱚ ᱤᱧᱤᱧ ᱞᱟᱹᱭ ᱟᱵᱮᱱ ᱠᱟᱱᱟ᱾ ᱱᱩᱭ ᱯᱟᱹᱨᱥᱤ ᱡᱟᱦᱟᱸ ᱠᱩᱠᱞᱤ ᱫᱚᱦᱚ ᱠᱮᱜᱼᱟ ᱡᱮ ᱟᱵᱚ ᱱᱚᱣᱟ ᱥᱟᱶᱛᱟ ᱨᱮ ᱵᱟᱯᱞᱟ ᱫᱚ ᱚᱠᱟ ᱞᱮᱠᱟᱛᱮ ᱥᱤᱨᱡᱚᱱ ᱮᱱᱟ, ᱱᱚᱣᱟ ᱫᱚ ᱟᱹᱰᱤ ᱱᱟᱜᱟᱢ ᱨᱮᱱᱟᱜ ᱠᱟᱛᱷᱟ ᱠᱟᱱᱟ᱾ ᱱᱚᱣᱟ ᱫᱷᱩᱲᱤ ᱫᱷᱟᱹᱨᱛᱤ ᱡᱚᱠᱷᱚᱱ ᱴᱷᱟᱹᱠᱩᱨᱮ ᱥᱤᱨᱡᱚᱱ ᱠᱮᱜᱼᱟ, ᱩᱱ ᱚᱠᱛᱚ ᱱᱚᱣᱟ ᱫᱷᱟᱹᱨᱛᱤ ᱯᱩᱨᱤ ᱨᱮ ᱴᱷᱟᱹᱠᱩᱨ ᱢᱟᱹᱱᱢᱤ ᱦᱚᱸᱭ ᱥᱤᱨᱡᱚᱱ ᱠᱮᱫ ᱵᱚᱱᱟ᱾ ᱢᱟᱹᱱᱢᱤ ᱥᱤᱨᱡᱚᱱ ᱛᱟᱭᱚᱢ ᱢᱟᱹᱱᱢᱤ ᱠᱚ ᱠᱩᱥᱤ ᱨᱟᱹᱥᱠᱟᱹ ᱛᱮ ᱵᱩᱜᱤ ᱵᱟᱹᱲᱤᱡ ᱥᱟᱱᱟᱢ ᱠᱚ ᱠᱟᱹᱢᱤᱭᱮᱜᱼᱟ᱾ ᱠᱤᱪᱷᱩ ᱜᱟᱱ ᱢᱟᱹᱱᱢᱤ ᱱᱚᱝᱠᱟ ᱵᱟᱹᱲᱤᱡ ᱠᱚ ᱠᱟᱹᱢᱤ ᱠᱮᱜᱼᱟ, ᱩᱱᱠᱩ ᱢᱟᱹᱱᱢᱤᱭᱟᱜ ᱵᱟᱹᱲᱤᱡ ᱠᱟᱹᱢᱤ ᱧᱮᱞᱛᱮ ᱴᱷᱟᱹᱠᱩᱨ ᱫᱚ ᱟᱹᱰᱤ ᱜᱟᱱᱮ ᱮᱫᱽᱨᱮᱭᱮᱱᱟ᱾ ᱩᱱ ᱫᱚ ᱩᱱᱤ ᱴᱷᱟᱹᱠᱩᱨ ᱫᱚ ᱮᱭᱟᱭ ᱥᱤᱧ ᱮᱭᱟᱭ ᱧᱤᱫᱟᱹ ᱥᱮᱸᱜᱮᱞ ᱫᱟᱜ ᱮ ᱡᱟᱹᱲᱤ ᱠᱮᱜᱼᱟ᱾ ᱥᱩᱥᱟᱹᱨᱤᱭᱟᱹ! ᱚᱱᱟ ᱥᱮᱸᱜᱮᱞ ᱫᱟᱜ ᱛᱮ, ᱚᱱᱟ ᱥᱮᱸᱜᱮᱞ ᱫᱟᱜ ᱛᱮ ᱢᱟᱹᱱᱢᱤ ᱦᱚᱯᱚᱱᱟᱜ ᱫᱷᱚᱨᱚᱢ ᱠᱚᱨᱚᱢ ᱞᱟᱹᱭ ᱞᱟᱠᱪᱟᱨ ᱟᱨ ᱛᱤᱨᱞᱟᱹ ᱦᱚᱯᱚᱱᱟᱜ ᱥᱟᱝᱠᱟ ᱥᱤᱸᱫᱩᱨ ᱞᱚ ᱛᱚᱨᱚᱡ ᱪᱟᱵᱟ ᱞᱮᱱᱟ᱾ ᱥᱩᱥᱟᱹᱨᱤᱭᱟᱹ! ᱤᱱᱟᱹ ᱛᱟᱭᱚᱢ, ᱤᱱᱟᱹ ᱛᱟᱭᱚᱢ ᱩᱱᱠᱩ ᱢᱟᱹᱱᱢᱤ ᱠᱚ ᱢᱩᱫᱽᱨᱮ ᱠᱤᱪᱷᱩ ᱜᱟᱱ ᱫᱚ ᱱᱟᱯᱟᱭ ᱢᱟᱹᱱᱢᱤ ᱠᱚ ᱛᱟᱦᱮᱸ ᱠᱟᱱᱟ᱾ ᱩᱱᱠᱩ ᱫᱚ ᱫᱷᱚᱨᱚᱢ ᱴᱷᱟᱹᱠᱩᱨ ᱚᱱᱟ ᱦᱟᱨᱛᱟ ᱵᱩᱨᱩ ᱨᱮ ᱩᱠᱩ ᱫᱚᱦᱚ ᱞᱮᱫ ᱠᱚᱣᱟ᱾ ᱟᱨ ᱤᱱᱟᱹ ᱛᱟᱭᱚᱢ ᱩᱱᱠᱩ ᱢᱟᱹᱱᱢᱤ ᱠᱚ ᱨᱟᱜ ᱞᱮᱫᱟ ᱠᱚ, ᱨᱚᱫᱚᱱ ᱞᱮᱫᱟ ᱠᱚ, ᱵᱤᱪᱟᱹᱨ ᱞᱮᱫᱟ ᱠᱚ, ᱟᱪᱟᱨ ᱞᱮᱫᱟ ᱠᱚ ᱚᱱᱟ ᱞᱩᱜᱩᱵᱩᱨᱩ ᱜᱷᱟᱱᱴᱟ ᱵᱟᱲᱮ ᱥᱟᱹᱨᱤ ᱥᱟᱨᱡᱚᱢ ᱫᱟᱨᱮ ᱵᱩᱴᱟᱹ ᱨᱮ᱾ ᱤᱱᱟᱹ ᱛᱟᱭᱚᱢ 12 ᱥᱮᱨᱢᱟ 12 ᱢᱟᱦᱟ ᱵᱤᱪᱟᱹᱨ ᱠᱟᱛᱮ, ᱟᱪᱟᱨ ᱠᱟᱛᱮ, ᱡᱟᱦᱟᱸ ᱥᱟᱹᱨᱤ ᱥᱟᱨᱡᱚᱢ ᱫᱟᱨᱮ ᱵᱩᱴᱟᱹ ᱨᱮ ᱟᱪᱟᱨ ᱵᱤᱪᱟᱹᱨ ᱠᱚ ᱫᱩᱲᱩᱵ ᱞᱮᱱᱟ, ᱚᱱᱟ ᱫᱟᱨᱮ ᱦᱚᱸ ᱜᱚᱥᱚ ᱜᱩᱡᱩᱜ ᱠᱟᱱ ᱛᱟᱦᱮᱸ ᱠᱟᱱᱟ᱾ ᱩᱱ ᱚᱠᱛᱚ ᱫᱷᱚᱨᱚᱢ ᱴᱷᱟᱹᱠᱩᱨ, ᱢᱚᱬᱮ ᱠᱚ ᱛᱩᱨᱩᱭ ᱠᱚ ᱞᱤᱴᱟᱹ ᱜᱚᱸᱥᱟᱭ, ᱫᱷᱚᱨᱚᱢ ᱴᱷᱟᱹᱠᱩᱨ ᱟᱨ ᱡᱟᱦᱮᱨ ᱟᱭᱳ, ᱢᱟᱨᱟᱝ ᱵᱩᱨᱩ, ᱱᱩᱠᱩ ᱥᱟᱥᱟᱝ ᱥᱟᱹᱲᱤ ᱛᱮ ᱵᱟᱸᱫᱮ ᱠᱟᱛᱮ ᱚᱱᱟ ᱥᱤᱛᱟᱹ ᱱᱟᱞᱟ ᱫᱟᱜ ᱥᱟᱹᱜᱩᱱ ᱥᱩᱯᱟᱹᱲᱤ ᱫᱟᱜ ᱜᱚᱜ ᱟᱨ ᱫᱤᱯᱤᱞ ᱠᱟᱛᱮ ᱚᱱᱟ ᱟᱹᱜᱩ ᱠᱮᱫᱟ ᱟᱨ ᱚᱱᱟ ᱥᱟᱹᱨᱤ ᱥᱟᱨᱡᱚᱢ ᱫᱟᱨᱮ ᱵᱩᱴᱟᱹ ᱨᱮᱠᱤᱱ ᱫᱩᱞ ᱞᱮᱫᱟ᱾ ᱤᱱᱟᱹ ᱛᱟᱭᱚᱢ ᱚᱱᱟ ᱜᱚᱥᱚ ᱟᱠᱟᱱ ᱥᱟᱹᱨᱤ ᱥᱟᱨᱡᱚᱢ ᱫᱟᱨᱮ ᱦᱚᱸ ᱡᱤᱭᱟᱹᱲ ᱨᱩᱣᱟᱹᱲ ᱮᱱᱟ᱾ ᱥᱩᱥᱟᱹᱨᱤᱭᱟᱹ ᱵᱟᱹᱵᱩ᱾ ᱵᱟᱹᱵᱩ᱾ ᱟᱨ ᱡᱟᱦᱟᱸᱭ ᱩᱱᱠᱤᱱ ᱥᱟᱥᱟᱝ ᱥᱟᱹᱲᱤ ᱟᱨ ᱥᱟᱥᱟᱝ ᱫᱷᱩᱛᱤ ᱠᱟᱛᱮ ᱚᱱᱟ ᱥᱟᱹᱜᱩᱱ ᱥᱩᱯᱟᱹᱲᱤ ᱫᱟᱜ ᱠᱤᱱ ᱜᱚᱜ ᱵᱷᱟᱹᱨᱭᱟᱹ, ᱜᱚᱜ ᱠᱟᱛᱮ ᱟᱨ ᱫᱤᱯᱤᱞ ᱠᱟᱛᱮ ᱠᱤᱱ ᱟᱹᱜᱩ ᱞᱮᱫᱼᱟ, ᱩᱱᱠᱤᱱ ᱫᱚ ᱚᱸᱰᱮ ᱠᱚ ᱵᱟᱯᱞᱟ ᱥᱟᱹᱨᱤ ᱠᱟᱫ ᱠᱤᱱᱟ᱾ ᱟᱨ ᱩᱱ ᱠᱷᱚᱱ ᱜᱮ ᱟᱵᱚ ᱢᱟᱹᱱᱢᱤ ᱩᱱᱠᱩ ᱫᱮᱵᱟᱞᱳᱠ ᱠᱚ ᱞᱟᱹᱭ ᱦᱚᱴᱚᱣᱟᱜ ᱵᱚᱱᱟ ᱡᱮ ᱱᱚᱜᱼᱚ ᱱᱚᱝᱠᱟ ᱠᱟᱛᱮ ᱟᱵᱚᱣᱟᱜ ᱵᱟᱯᱞᱟ ᱫᱚᱠᱚ ᱥᱤᱨᱡᱚᱱ ᱦᱚᱴᱚᱣᱟᱫ ᱵᱚᱱᱟ᱾ ᱥᱩᱥᱟᱹᱨᱤᱭᱟᱹ ᱵᱟᱹᱵᱩ᱾ ᱦᱳᱭ, ᱟᱨ ᱫᱚᱥᱟᱨ ᱠᱩᱠᱞᱤ ᱨᱮᱱᱟᱜ ᱛᱮᱞᱟ ᱫᱚ ᱤᱧᱤᱧ ᱞᱟᱹᱭᱟ᱾ ᱟᱢᱮᱢ ᱞᱟᱹᱭᱟ? ᱟᱪᱪᱷᱟ, ᱢᱟ ᱞᱟᱹᱭ ᱢᱮ᱾ ᱦᱳᱭ, ᱢᱮᱲᱦᱮᱫ ᱥᱟᱠᱟᱢ ᱨᱮᱫᱚ ᱯᱮᱭᱟ ᱜᱟᱨ ᱛᱟᱦᱮᱱᱟ᱾ ᱯᱩᱭᱞᱩ ᱜᱟᱨ ᱫᱚ ᱡᱟᱦᱮᱨ ᱟᱭᱳᱣᱟᱜ ᱫᱟᱲᱮ, ᱫᱚᱥᱟᱨ ᱫᱚ ᱥᱮᱸᱜᱮᱞᱟᱜ ᱫᱟᱲᱮ, ᱟᱨ ᱛᱮᱥᱟᱨ ᱫᱚ ᱵᱚᱨᱢᱟ ᱴᱷᱟᱹᱠᱩᱨᱟᱜ ᱫᱟᱲᱮ᱾ ᱵᱟᱝᱟ ᱵᱟᱹᱨᱥᱤ ᱢᱟᱹᱭ, ᱠᱟᱹᱴᱤᱡ ᱮᱢ ᱦᱤᱲᱤᱧ ᱠᱮᱜᱼᱟ᱾ ᱦᱚᱨᱢᱟ ᱴᱷᱟᱹᱠᱩᱨ ᱟᱨ ᱥᱮᱸᱜᱮᱞᱟᱜ ᱫᱟᱲᱮ ᱫᱚ ᱚᱱᱟ ᱫᱚ ᱢᱤᱫᱴᱮᱱ ᱠᱟᱱ ᱜᱮᱭᱟ᱾ ᱦᱚ, ᱟᱢᱮᱢ ᱦᱤᱲᱤᱡ ᱠᱮᱭᱟ, ᱱᱚᱣᱟ ᱟᱢᱟᱜ ᱦᱤᱲᱤᱧ ᱥᱩᱫᱷᱟᱹᱨ ᱠᱟᱜ ᱛᱟᱢᱟ, ᱱᱚᱣᱟ ᱜᱮ᱾ ᱛᱚᱵᱮ ᱫᱤᱥᱟᱹ ᱫᱚᱦᱚᱭ ᱢᱮ, ᱱᱚᱝᱠᱟ ᱦᱤᱲᱤᱡ ᱫᱚ ᱟᱫᱚ ᱟᱞᱚᱢ ᱞᱟᱹᱭ ᱢᱮᱭᱟ᱾ ᱛᱮᱥᱟᱨ ᱫᱚ ᱦᱩᱭᱩᱜ ᱠᱟᱱᱟ ᱚᱱᱟ ᱡᱟᱦᱮᱨ ᱟᱭᱳᱣᱟᱜ ᱫᱟᱲᱮ᱾ ᱟᱨ ᱛᱮᱥᱟᱨ ᱠᱩᱠᱞᱤ ᱨᱮᱱᱟᱜ ᱛᱮᱞᱟ ᱦᱚᱸ ᱤᱧᱤᱧ ᱞᱟᱹᱭ ᱟᱵᱮᱱ ᱠᱟᱱᱟ᱾ ᱛᱟᱦᱞᱮ ᱠᱷᱟᱱ ᱫᱚ ᱟᱵᱮᱱ ᱧᱮᱞ ᱵᱮᱱ, ᱥᱤᱸᱫᱩᱨ ᱥᱟᱹᱲᱤ ᱨᱮ ᱡᱟᱦᱟᱸ ᱫᱟᱥᱤ ᱛᱟᱦᱮᱱᱟ, ᱚᱱᱟ ᱫᱚ ᱩᱱᱤ ᱫᱷᱚᱨᱚᱢ ᱴᱷᱟᱹᱠᱩᱨᱟᱜ ᱫᱟᱲᱮ ᱛᱟᱦᱮᱱᱟ᱾ ᱡᱟᱦᱮᱨ ᱟᱭᱳᱣᱟᱜ ᱱᱟᱹᱭ ᱱᱮᱢᱟᱪᱟᱨ, ᱚᱱᱟ ᱡᱟᱦᱟᱸ ᱜᱟᱹᱴ ᱨᱮ ᱜᱟᱹᱴ ᱥᱟᱢᱴᱟᱣ ᱠᱟᱛᱮ ᱛᱟᱦᱮᱱᱟ, ᱡᱟᱦᱟᱸ ᱫᱚ ᱛᱤᱨᱞᱟᱹ ᱦᱚᱯᱚᱱ ᱠᱚ ᱪᱮᱛᱟᱱ ᱚᱱᱟ ᱫᱚ ᱫᱟᱞᱠᱟᱣ ᱥᱟᱹᱨᱤᱜᱼᱟ᱾ ᱥᱩᱥᱟᱹᱨᱤᱭᱟᱹ ᱵᱟᱹᱵᱩ᱾ ᱦᱚᱸ᱾ ᱥᱩᱥᱟᱹᱨᱤᱭᱟᱹ ᱜᱚᱢᱠᱮ᱾ ᱦᱳᱭ᱾ ᱟᱨ ᱚᱱᱟ ᱛᱮᱜᱮ ᱟᱵᱚ ᱛᱤᱨᱞᱟᱹ ᱦᱚᱯᱚᱱ ᱫᱚ ᱥᱟᱥᱟᱝ ᱥᱟᱹᱲᱤ ᱵᱟᱸᱫᱮ ᱠᱟᱛᱮ ᱫᱟᱹᱲᱩᱣᱟᱹ ᱪᱮᱛᱟᱱ ᱨᱮᱵᱚᱱ ᱡᱟᱹᱛᱤ ᱛᱟᱞᱟ ᱠᱚᱣᱟ᱾ ᱯᱟᱹᱨᱥᱤ ᱢᱟᱹᱭ, ᱟᱢ ᱫᱚ ᱱᱩᱱᱟᱹᱜ ᱫᱟᱢᱟᱱ ᱫᱟᱢᱟᱱ ᱠᱟᱛᱷᱟ ᱫᱚ ᱚᱠᱟᱨᱮᱢ ᱥᱮᱬᱟ ᱠᱮᱜᱼᱟ ᱯᱟᱹᱨᱥᱤ ᱢᱟᱹᱭ? ᱫᱟᱫᱟ, ᱤᱧ ᱫᱚ ᱱᱚᱣᱟ ᱫᱚ ᱥᱤᱞᱮᱵᱟᱥ ᱨᱮᱫᱚ ᱵᱟᱹᱱᱩᱜᱼᱟ᱾ ᱢᱤᱫ ᱫᱤᱱ ᱟᱞᱮ ᱥᱠᱩᱞ ᱨᱮ ᱢᱟᱪᱮᱫ ᱜᱚᱢᱠᱮᱭ ᱞᱟᱹᱭ ᱟᱞᱮ ᱠᱟᱱ ᱛᱟᱦᱮᱱᱟ᱾ ᱚ, ᱵᱩᱡᱷᱟᱹᱣ ᱠᱮᱫᱟᱢ ᱵᱟᱹᱱᱩ ᱵᱟᱹᱵᱩ? ᱚᱱᱟᱛᱮ ᱤᱧ ᱫᱚ ᱞᱟᱹᱭ ᱥᱟᱱᱟᱭᱟ, ᱡᱩᱫᱤ ᱥᱟᱱᱛᱟᱲ ᱥᱟᱶᱛᱟ ᱨᱮᱱᱟᱜ ᱟᱹᱨᱤ ᱵᱟᱲᱟᱭ ᱥᱟᱱᱟᱭᱮᱫ ᱢᱮᱭᱟ, ᱮᱱᱠᱷᱟᱱ ᱩᱱᱤ ᱚᱞ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩᱣᱟᱜ ᱦᱤᱛᱟᱹᱞ ᱯᱩᱛᱷᱤ ᱯᱟᱲᱦᱟᱣ ᱢᱮ᱾ ᱥᱩᱥᱟᱹᱨᱤᱭᱟᱹ ᱜᱚᱢᱠᱮ᱾ ᱟᱨ ᱡᱩᱫᱤ ᱥᱚᱢᱟᱡᱽ ᱨᱮᱱᱟᱜ ᱟᱹᱱ ᱟᱹᱨᱤ ᱵᱟᱲᱟᱭ ᱥᱟᱱᱟᱭᱮᱫ ᱢᱮᱭᱟ, ᱮᱱᱠᱷᱟᱱ ᱩᱱᱤ ᱨᱟᱹᱥᱠᱟᱹ ᱨᱟᱢᱫᱟᱥ ᱴᱩᱰᱩᱣᱟᱜ ᱠᱷᱮᱨᱣᱟᱞ ᱵᱚᱝᱥᱚ ᱫᱷᱚᱨᱚᱢ ᱯᱩᱛᱷᱤ ᱯᱟᱲᱦᱟᱣ ᱢᱮ᱾ ᱥᱩᱥᱟᱹᱨᱤᱭᱟᱹ ᱜᱚᱢᱠᱮ᱾ ᱟᱨᱦᱚᱸ ᱫᱟᱢᱟᱱ ᱯᱩᱛᱷᱤ ᱢᱮᱱᱟᱜᱼᱟ, ᱡᱮᱢᱚᱱ ᱩᱱᱤ ᱥᱟᱹᱫᱷᱩ ᱨᱟᱢᱪᱟᱸᱫᱽ ᱢᱩᱨᱢᱩᱣᱟᱜ ᱚᱱᱟ ᱡᱚᱢᱥᱤᱢ ᱵᱤᱱᱛᱤ ᱦᱚᱸ ᱟᱹᱰᱤ ᱫᱟᱢᱟᱱ ᱯᱩᱛᱷᱤ ᱠᱟᱱᱟ᱾ ᱥᱩᱥᱟᱹᱨᱤᱭᱟᱹ ᱜᱚᱢᱠᱮ᱾ ᱱᱚᱣᱟ ᱯᱩᱛᱷᱤ ᱠᱚᱢ ᱯᱟᱲᱦᱟᱣ ᱞᱮᱠᱷᱟᱱ ᱥᱟᱱᱛᱟᱲ ᱥᱟᱶᱛᱟ ᱨᱮᱱᱟᱜ ᱥᱟᱱᱟᱢᱟᱜ ᱮᱢ ᱵᱟᱲᱟᱭ ᱧᱟᱢᱟ᱾ ᱟᱨ ᱡᱩᱫᱤ ᱥᱟᱱᱛᱟᱲ ᱥᱟᱶᱛᱟ ᱨᱮᱱᱟᱜ ᱯᱩᱨᱟᱹ ᱟᱹᱱ ᱟᱹᱨᱤ ᱵᱟᱲᱟᱭ ᱥᱟᱱᱟᱭᱮᱫ ᱢᱮᱭᱟ, ᱮᱱᱠᱷᱟᱱ ᱪᱟᱞᱟᱜ ᱢᱮ ᱚᱱᱟ ᱞᱚᱢᱦᱚᱞ ᱥᱩᱛᱟᱹᱱ ᱴᱟᱺᱰᱤ ᱛᱮ᱾ ᱥᱩᱥᱟᱹᱨᱤᱭᱟᱹ ᱵᱟᱹᱵᱩ᱾ ᱥᱩᱥᱟᱹᱨᱤᱭᱟᱹ ᱜᱚᱢᱠᱮ, ᱤᱧ ᱫᱚ ᱟᱹᱰᱤ ᱢᱟᱨᱟᱝ ᱵᱷᱩᱞᱤᱧ ᱠᱟᱹᱢᱤ ᱟᱠᱟᱫᱟ᱾ ᱥᱩᱥᱟᱹᱨᱤᱭᱟᱹ ᱜᱚᱢᱠᱮ, ᱟᱹᱰᱤ ᱢᱟᱨᱟᱝ ᱵᱷᱩᱞᱤᱧ ᱠᱟᱹᱢᱤ ᱟᱠᱟᱫᱟ᱾ ᱛᱚᱵᱮ ᱛᱮᱦᱮᱧ ᱯᱟᱹᱨᱥᱤ ᱢᱟᱹᱭ ᱟᱯᱮᱭᱟᱜ ᱚᱠᱛᱚ ᱫᱚ ᱟᱨ 5 ᱢᱤᱱᱤᱴ ᱢᱮᱱᱟᱜᱼᱟ᱾ ᱥᱩᱥᱟᱹᱨᱤᱭᱟᱹ ᱜᱚᱢᱠᱮ᱾ ᱟᱯᱮᱭᱟᱜ ᱚᱠᱛᱚ ᱫᱚ ᱟᱨ 5 ᱢᱤᱱᱤᱴ ᱢᱮᱱᱟᱜᱼᱟ᱾ ᱤᱧ ᱛᱮᱦᱮᱧ ᱟᱹᱠᱤᱞ ᱵᱮᱱ ᱮᱢᱟᱣᱫᱤᱧᱟ᱾ ᱥᱟᱹᱛ ᱥᱟᱯᱲᱟᱣ ᱠᱟᱛᱮ ᱦᱚᱸ, ᱥᱩᱥᱟᱹᱨᱤᱭᱟᱹ ᱜᱚᱢᱠᱮ᱾ ᱜᱨᱤᱱ ᱨᱩᱢ ᱛᱮ ᱦᱤᱡᱩᱜ ᱤᱧ ᱱᱮᱦᱚᱨᱟᱭ ᱠᱟᱱᱟ ᱟᱹᱫᱤᱢ ᱠᱷᱮᱨᱣᱟᱞ ᱜᱟᱭᱟᱱ ᱢᱟᱰᱣᱟ ᱪᱟᱞᱛᱟ ᱵᱟᱸᱠᱩᱲᱟ᱾ ᱱᱩᱠᱩᱣᱟᱜ ᱜᱟᱭᱟᱱ ᱪᱟᱵᱟ ᱥᱟᱶ ᱥᱟᱶ ᱛᱮᱜᱮ ᱟᱢ ᱥᱴᱮᱡ ᱮᱢ ᱨᱟᱠᱟᱵᱟ᱾ ᱦᱚᱸ, ᱪᱮᱫ ᱤᱧ ᱪᱤᱠᱟᱹᱭᱟ? ᱮ, ᱵᱟᱹᱡᱩ ᱵᱮᱴᱟ, ᱵᱟᱹᱡᱩ ᱵᱮᱴᱟ᱾ ᱵᱟᱹᱡᱩ ᱵᱮᱴᱟ, ᱪᱟᱞᱟᱣᱮᱱ ᱜᱮᱭᱟᱭ᱾ ᱳᱦᱳ᱾ ᱠᱮᱥᱟᱨᱤ ᱜᱚᱢᱠᱮ, ᱛᱮᱦᱮᱧ ᱡᱚᱠᱷᱚᱱ ᱱᱚᱰᱮ ᱦᱮᱡ ᱠᱟᱛᱮ ᱢᱤᱫ ᱵᱟᱨ ᱠᱟᱛᱷᱟᱧ ᱢᱮᱱ ᱠᱮᱫ ᱜᱮᱭᱟ, ᱛᱚᱵᱮ ᱱᱚᱰᱮ ᱟᱨ ᱢᱤᱫ ᱠᱟᱛᱷᱟᱧ ᱞᱟᱹᱭᱟ᱾ ᱟᱢ ᱡᱟᱦᱟᱸ ᱰᱟᱦᱟᱨᱮᱢ ᱰᱟᱨᱦᱟᱣ ᱟᱠᱟᱫᱼᱟ, ᱟᱢ ᱟᱵᱚ ᱱᱚᱣᱟ ᱥᱟᱶᱛᱟ ᱨᱮ ᱨᱮᱸᱜᱮᱡ ᱱᱟᱪᱟᱨ ᱢᱟᱹᱱᱢᱤ ᱠᱚ ᱮᱲᱮ ᱵᱷᱩᱲᱤ ᱠᱟᱛᱮ ᱩᱱᱠᱩᱣᱟᱜ ᱚᱛ ᱦᱟᱥᱟ ᱠᱚᱢ ᱚᱞ ᱦᱟᱛᱟᱣᱮᱫ ᱛᱟᱠᱚᱣᱟ, ᱱᱚᱣᱟ ᱫᱚ ᱢᱚᱴᱷᱮ ᱵᱮᱥ ᱠᱟᱹᱢᱤ ᱫᱚ ᱵᱟᱝ ᱠᱟᱱᱟ᱾ ᱪᱮᱫᱟᱜ ᱥᱮ ᱱᱚᱣᱟ ᱫᱷᱟᱹᱨᱛᱤ ᱨᱮ ᱢᱟᱹᱱᱢᱤ ᱵᱟᱧᱪᱟᱣ ᱛᱟᱦᱮᱸ ᱞᱟᱹᱜᱤᱫ ᱴᱟᱠᱟ ᱫᱚ ᱱᱤᱦᱟᱹᱛ ᱞᱟᱹᱠᱛᱤ ᱨᱮᱱᱟᱜ ᱢᱮᱱᱟᱜᱼᱟ᱾ ᱥᱩᱥᱟᱹᱨ ᱵᱟᱹᱵᱩ᱾ ᱢᱮᱱᱠᱷᱟᱱ ᱡᱟᱦᱟᱸᱭ ᱨᱮᱸᱜᱮᱡ ᱱᱟᱪᱟᱨ ᱢᱟᱹᱱᱢᱤ ᱠᱚ ᱚᱞᱚᱜ ᱯᱟᱲᱦᱟᱣ ᱵᱟᱝ ᱠᱚ ᱵᱟᱲᱟᱭᱟ, ᱩᱱᱠᱩᱣᱟᱜ ᱚᱛ ᱦᱟᱥᱟ ᱠᱚ ᱩᱱᱠᱩ ᱨᱮᱡ ᱦᱟᱛᱟᱣ ᱠᱟᱛᱮ ᱴᱟᱠᱟ ᱨᱳᱡᱽᱜᱟᱨ ᱫᱚ ᱢᱚᱴᱷᱮ ᱵᱮᱥ ᱠᱟᱹᱢᱤ ᱫᱚ ᱵᱟᱝ ᱠᱟᱱᱟ, ᱠᱮᱥᱟᱨᱤ ᱜᱚᱢᱠᱮ᱾ ᱥᱩᱥᱟᱹᱨ ᱵᱟᱹᱵᱩ, ᱟᱢᱟᱜ ᱠᱟᱛᱷᱟ ᱟᱸᱡᱚᱢ ᱠᱟᱛᱮ ᱤᱧ ᱛᱮ ᱵᱷᱩᱞᱤᱧ ᱵᱩᱡᱷᱟᱹᱣ ᱛᱤᱭᱳᱜ ᱠᱮᱫᱟ ᱵᱷᱩᱞ᱾ ᱢᱮᱱᱠᱷᱟᱱ ᱱᱤᱛᱚᱜ ᱪᱮᱫ ᱤᱧ ᱪᱤᱠᱟᱹᱭᱟ ᱥᱩᱥᱟᱹᱨ ᱜᱚᱢᱠᱮ? ᱦᱮᱸ, ᱡᱩᱫᱤ ᱟᱢ ᱵᱷᱩᱞᱮᱢ ᱵᱩᱡᱷᱟᱹᱣ ᱛᱤᱭᱳᱜ ᱟᱠᱟᱫ, ᱮᱱᱠᱷᱟᱱ ᱱᱩᱭ ᱯᱟᱹᱨᱥᱤ ᱛᱟᱠᱚᱣᱟᱜ ᱡᱟᱦᱟᱸ ᱚᱱᱟ ᱚᱛ ᱦᱟᱥᱟᱢ ᱚᱞ ᱦᱟᱛᱟᱣ ᱟᱠᱟᱫ ᱫᱚ, ᱫᱮ, ᱤᱧ ᱥᱟᱢᱟᱝ ᱨᱮ ᱚᱱᱟ ᱯᱟᱹᱨᱥᱤ ᱪᱟᱞᱟᱭ ᱢᱮ᱾ ᱦᱳᱭ ᱥᱩᱥᱟᱹᱨᱤᱭᱟᱹ, ᱤᱧ ᱪᱟᱞᱟᱭ ᱠᱟᱱᱟ ᱢᱮᱱᱛᱮ᱾ ᱥᱟᱹᱨᱤᱜᱮ ᱠᱤᱥᱟᱹᱬ ᱜᱚᱢᱠᱮ, ᱟᱢ ᱟᱢᱟᱜ ᱵᱷᱩᱞᱮᱢ ᱵᱩᱡᱽ ᱛᱤᱭᱳᱜ ᱠᱮᱫᱛᱮ ᱱᱩᱭ ᱡᱟᱦᱟᱸ ᱚᱱᱟᱢ ᱚᱞ ᱦᱟᱛᱟᱣ ᱞᱮᱜᱼᱟ, ᱚᱱᱟ ᱠᱟᱜᱚᱡᱽ ᱮᱢ ᱮᱢ ᱨᱩᱣᱟᱹᱲ ᱟᱫᱮᱭᱟ᱾ ᱢᱮᱱᱠᱷᱟᱱ ᱟᱢ ᱦᱚᱸ ᱵᱟᱲᱟᱭ ᱫᱚᱦᱚ ᱠᱟᱜ ᱢᱮ, ᱱᱩᱭ ᱯᱟᱹᱨᱥᱤ ᱤᱧ ᱤᱫᱤ ᱦᱮᱡ ᱠᱟᱱᱟ ᱪᱮᱫ ᱠᱷᱟᱹᱛᱤᱨ ᱵᱟᱲᱟᱭᱟᱢ? ᱱᱩᱭ ᱯᱟᱹᱨᱥᱤ ᱨᱮᱱ ᱟᱭᱳ ᱵᱟᱵᱟ ᱤᱧ ᱢᱟᱪᱮᱛ ᱩᱱᱤ ᱢᱟᱨᱥᱟᱞ ᱦᱟᱸᱥᱫᱟ ᱚᱲᱟᱜ ᱨᱤᱧ ᱫᱚᱦᱚ ᱦᱚᱴᱚ ᱟᱠᱟᱫ ᱠᱤᱱᱟᱹ᱾ ᱚᱱᱟᱛᱮ ᱱᱩᱭ ᱯᱟᱹᱨᱥᱤ ᱫᱚ ᱤᱫᱤᱧ ᱦᱮᱡ ᱟᱠᱟᱱᱟ᱾ ᱩᱱᱤ ᱢᱟᱪᱮᱛ ᱢᱟᱨᱥᱟᱞ ᱦᱟᱸᱥᱫᱟ ᱜᱮ ᱞᱟᱹᱭ ᱟᱹᱫᱤᱧᱟ ᱵᱟᱝᱢᱟ ᱯᱟᱹᱨᱥᱤ ᱫᱚ ᱱᱚᱰᱮ ᱦᱮᱡ ᱠᱟᱱᱟ᱾ ᱥᱩᱥᱟᱹᱨᱤᱭᱟᱹ ᱵᱟᱹᱵᱩ, ᱤᱧ ᱦᱚᱸ ᱠᱟᱹᱴᱤᱡ ᱯᱟᱹᱨᱥᱤ ᱟᱡ ᱜᱚ ᱵᱟᱵᱟ ᱴᱷᱮᱱ ᱪᱟᱞᱟᱜᱼᱟ, ᱠᱟᱹᱴᱤᱡ ᱤᱠᱟᱹᱧ ᱠᱷᱚᱡ ᱡᱚᱱᱟᱜᱼᱟ᱾ ᱟᱪᱪᱷᱟ, ᱴᱷᱤᱠ ᱜᱮᱭᱟ᱾ ᱥᱩᱥᱟᱹᱨᱤᱭᱟᱹ ᱜᱚᱢᱠᱮ, ᱥᱩᱥᱟᱹᱨᱤᱭᱟᱹ ᱜᱚᱢᱠᱮ, ᱱᱚᱜᱼᱚᱭ ᱧᱮᱞ ᱵᱮᱱ ᱥᱩᱥᱟᱹᱨᱤᱭᱟᱹ ᱜᱚᱢᱠᱮ, ᱛᱮᱦᱮᱧ ᱠᱷᱚᱱᱟᱜ ᱜᱮ ᱟᱹᱞᱤᱧ ᱱᱚᱣᱟ ᱥᱟᱶᱛᱟ ᱨᱮᱭᱟᱜ ᱥᱟᱱᱟᱢ ᱨᱟᱹᱭᱨᱤᱛ ᱞᱤᱧ ᱢᱟᱱᱟᱣᱟ᱾ ᱥᱩᱥᱟᱹᱨᱤᱭᱟᱹ ᱜᱚᱢᱠᱮ, ᱟᱢ ᱴᱷᱮᱱ ᱱᱮᱦᱚᱨ, ᱟᱢ ᱴᱷᱮᱱ ᱡᱚᱦᱟᱨ ᱠᱟᱛᱮ ᱜᱚᱰ ᱡᱚᱦᱟᱨᱮᱜᱼᱟ ᱞᱤᱧ, ᱟᱢ ᱫᱚ ᱛᱷᱩᱢ ᱟᱥᱤᱥ ᱮᱢᱟᱣᱟᱞᱤᱧ ᱢᱮ᱾ ᱱᱟᱭ ᱨᱮ ᱱᱟᱯᱟᱭ ᱨᱮ ᱛᱟᱦᱮᱸ ᱠᱚᱜ ᱵᱮᱱ᱾ ᱟᱵᱮᱱ ᱛᱤᱨᱤ ᱡᱩᱨᱤ ᱡᱟᱭᱡᱩᱜᱽ ᱥᱩᱞᱩᱠ ᱱᱤᱨᱟᱹᱭ ᱨᱮ ᱛᱟᱦᱮᱸ ᱠᱚᱜ ᱵᱮᱱ᱾ ᱛᱚᱵᱮ ᱵᱟᱹᱡᱩᱱ ᱵᱟᱹᱵᱩ, ᱚᱠᱛᱚ ᱵᱟᱹᱧ ᱵᱤᱞᱚᱢᱟ, ᱮᱱᱟᱱ ᱨᱮᱞᱤᱧ ᱦᱮᱡ ᱠᱟᱱᱟ᱾ ᱤᱧ ᱫᱚ ᱯᱟᱹᱨᱥᱤ ᱤᱫᱤ ᱠᱟᱛᱮ ᱱᱤᱛ ᱜᱮ ᱟᱡ ᱨᱮᱱ ᱟᱭᱳ ᱵᱟᱵᱟ ᱴᱷᱮᱱ ᱱᱩᱭ ᱯᱟᱹᱨᱥᱤ ᱤᱫᱤ ᱦᱚᱴᱚ ᱠᱟᱭ ᱜᱮ᱾ ᱦᱳᱭ ᱥᱮ? ᱢᱟ ᱪᱟᱞᱟᱜ᱾ ᱦᱳᱭ, ᱥᱩᱥᱟᱹᱨᱤᱭᱟᱹ᱾ ᱯᱟᱹᱨᱥᱤ ᱵᱤᱴᱤ, ᱪᱚᱞᱚ, ᱤᱧ ᱥᱟᱶᱛᱮ ᱪᱚᱞᱚ᱾ ᱚ ᱵᱮᱴᱟ᱾ ᱦᱚᱸ ᱵᱟᱵᱟ᱾ ᱪᱚ, ᱚᱲᱟᱜ ᱥᱮᱱᱟᱜ ᱠᱟᱹᱢᱤ ᱜᱮ ᱧᱮᱞ ᱥᱟᱢᱴᱟᱣ ᱵᱤᱱ ᱪᱚ᱾ ᱦᱚᱸ ᱵᱟᱵᱟ᱾ ᱦᱳᱭ, ᱪᱚᱞᱚ᱾ ᱪᱚᱞᱚ᱾ ᱫᱟᱫᱟ, ᱦᱤᱞᱤ, ᱟᱨ ᱮᱱᱟᱱ ᱠᱷᱚᱱ ᱫᱟᱠᱟ ᱵᱟᱵᱮᱱ ᱡᱚᱢ ᱠᱟᱜᱼᱟ? ᱵᱟᱝᱟ, ᱮᱱᱟᱱ ᱨᱮ ᱫᱟᱠᱟ ᱮᱢ ᱦᱚᱪᱚ ᱠᱟᱱᱟ, ᱢᱮᱱᱠᱷᱟᱱ ᱢᱟᱪᱮᱫ ᱵᱟᱹᱵᱩ, ᱟᱨ ᱟᱹᱞᱤᱧᱟᱜ ᱞᱟᱡ ᱫᱚ ᱨᱮᱸᱜᱮᱡ ᱛᱮ ᱵᱩᱰᱟᱹᱜᱼᱟ᱾ ᱟᱨ ᱡᱚᱛᱚᱠᱷᱚᱱ ᱟᱹᱞᱤᱧ ᱯᱟᱹᱨᱥᱤ ᱵᱤᱴᱤ ᱵᱟᱹᱞᱤᱧ ᱧᱮᱞ ᱧᱟᱢᱮᱭᱟ, ᱛᱚᱛᱚᱠᱷᱚᱱ ᱫᱟᱜ ᱫᱟᱠᱟ ᱪᱮᱫ ᱦᱚᱸ ᱵᱟᱹᱞᱤᱧ ᱡᱚᱴᱮᱫᱟ ᱫᱟ᱾ ᱯᱟᱹᱨᱥᱤ ᱵᱤᱴᱤ ᱫᱚ ᱦᱮᱡ ᱥᱮᱴᱮᱨ ᱟᱠᱟᱱᱟ᱾ ᱦᱮᱡ ᱥᱮᱴᱮᱨ ᱠᱟᱱᱟ ᱢᱟᱱᱮ? ᱵᱟᱵᱟ! ᱯᱟᱹᱨᱥᱤ! ᱫᱮᱞᱟ ᱟᱭᱳ, ᱫᱮᱞᱟ, ᱦᱤᱡᱩᱜ ᱢᱮ, ᱫᱮᱞᱟ᱾ ᱱᱟᱯᱟᱭ ᱜᱮᱛᱚᱢ ᱛᱟᱦᱮᱸ ᱠᱟᱱᱟ? ᱦᱳᱭ ᱵᱟᱵᱟ᱾ ᱟᱵᱮᱱ ᱜᱮ ᱱᱤᱭᱟᱹ ᱠᱚᱫᱚ ᱚᱠᱟ ᱞᱮᱠᱟ ᱵᱮᱱ ᱛᱟᱦᱮᱸ ᱠᱟᱱᱟ? ᱵᱤᱴᱤ, ᱟᱹᱞᱤᱧ ᱫᱚ ᱤᱠᱟᱹ ᱠᱟᱹᱞᱤᱧ ᱢᱮ ᱭᱳ᱾ ᱟᱹᱞᱤᱧ ᱫᱚ ᱤᱠᱟᱹ ᱠᱟᱹᱞᱤᱧ ᱢᱮ᱾ ᱵᱟᱝᱟ ᱭᱳ, ᱟᱵᱮᱱ ᱫᱚ ᱤᱧ ᱨᱮᱱ ᱡᱟᱱᱟᱢ ᱟᱭᱳ ᱵᱟᱵᱟ ᱠᱟᱱᱟ ᱵᱮᱱ᱾ ᱟᱨ ᱟᱵᱮᱱ ᱫᱚ ᱤᱧ ᱴᱷᱮᱱ ᱫᱚ ᱤᱠᱟᱹ ᱫᱚ ᱟᱞᱚ ᱵᱮᱱ ᱠᱚᱭᱟ ᱭᱳ᱾ ᱤᱧ ᱜᱮ ᱵᱚᱨᱚᱝ ᱤᱠᱟᱹ ᱠᱟᱹᱧ ᱵᱮᱱ᱾ ᱵᱟᱝᱟ, ᱵᱟᱝᱟ, ᱚᱱᱠᱟ ᱠᱳᱱᱳ ᱤᱠᱟᱹ ᱠᱚᱭ ᱫᱚ ᱵᱟᱹᱱᱩᱜᱼᱟ᱾ ᱥᱟᱱᱟᱢ ᱦᱚᱲ ᱱᱤᱡᱮ ᱱᱤᱡᱮᱨᱟᱜ ᱵᱷᱩᱞ ᱯᱮ ᱵᱩᱡᱷᱟᱹᱣ ᱛᱤᱭᱳᱜ ᱠᱟᱫᱟ, ᱚᱱᱟᱜᱮ ᱱᱟᱯᱟᱭ᱾ ᱛᱚᱵᱮ ᱛᱮᱦᱮᱧ ᱤᱧ ᱢᱮᱢᱮᱱ ᱥᱟᱱᱟᱧ ᱠᱟᱱᱟ, ᱛᱮᱦᱮᱧ ᱡᱟᱱᱟᱢ ᱯᱟᱹᱨᱥᱤ ᱛᱮ ᱚᱞᱚᱜ ᱥᱮᱬᱟ ᱠᱟᱛᱮ ᱯᱟᱹᱨᱥᱤ ᱢᱟᱹᱭ ᱚᱠᱟ ᱞᱮᱠᱟ ᱟᱨ ᱜᱮᱭᱟᱱᱮ ᱦᱟᱛᱟᱣᱮᱜᱼᱟ, ᱚᱱᱟ ᱫᱚ ᱥᱟᱱᱟᱢ ᱦᱚᱲ ᱵᱚᱱ ᱵᱩᱡᱷᱟᱹᱣ ᱫᱟᱲᱮᱭᱟᱜ ᱠᱟᱱ ᱛᱟᱭᱟ᱾ ᱚᱱᱟᱛᱮ ᱤᱧᱤᱧ ᱢᱮᱱᱟ, ᱡᱟᱱᱟᱢ ᱟᱲᱟᱝ ᱛᱮ ᱥᱮᱪᱮᱫ ᱠᱟᱛᱮ ᱯᱟᱹᱨᱥᱤ ᱢᱟᱹᱭ ᱫᱚ ᱚᱱᱟ ᱥᱮᱪᱮᱫ ᱨᱮᱱᱟᱜ ᱪᱚᱴ ᱥᱩᱭᱟᱹ ᱥᱮᱫ ᱵᱚᱱ ᱞᱟᱦᱟᱭᱮᱭᱟ᱾ ᱟᱨ ᱡᱟᱛᱮ ᱯᱟᱹᱨᱥᱤ ᱢᱟᱹᱭ ᱱᱚᱝᱠᱟᱱ ᱰᱟᱦᱟᱨ ᱛᱮ ᱰᱟᱨᱦᱟ ᱫᱟᱲᱮᱭᱟᱠᱚ ᱠᱷᱮᱨᱣᱟᱞ ᱥᱟᱶᱛᱟ ᱨᱮᱱ ᱥᱟᱱᱟᱢ ᱛᱤᱨᱞᱟᱹ ᱠᱚ ᱥᱟᱶᱛᱮ ᱵᱟᱹᱵᱩ ᱛᱟᱠᱚ᱾ ᱚᱱᱟᱛᱮ ᱫᱮ ᱯᱟᱹᱨᱥᱤ ᱢᱟᱹᱭ ᱡᱟᱦᱟᱸ ᱰᱟᱦᱟᱨ ᱛᱮ ᱰᱟᱨᱦᱟᱜ ᱠᱟᱱᱟ, ᱫᱮ ᱥᱟᱱᱟᱢ ᱠᱚ ᱟᱵᱚ ᱵᱚᱱ ᱯᱤᱪᱷᱟᱹᱭᱟ ᱚᱱᱟ ᱟᱹᱠᱤᱞ ᱰᱟᱦᱟᱨ᱾ ᱡᱤᱭᱚᱱ ᱰᱟᱦᱟᱨ ᱞᱮᱸᱡᱮᱫ ᱜᱮᱭᱟ, ᱛᱟᱦᱟᱣ ᱛᱟᱦᱟᱣ ᱛᱟᱲᱟᱢ ᱦᱩᱭᱩᱜ, ᱛᱟᱲᱟᱢ ᱢᱟᱭᱟᱝ ᱩᱭᱦᱟᱹᱨ ᱠᱟᱛᱮ ᱵᱟᱹᱭ ᱵᱟᱹᱭ ᱛᱮ ᱞᱟᱦᱟ ᱦᱩᱭᱩᱜ᱾ ᱡᱤᱭᱚᱱ ᱰᱟᱦᱟᱨ ᱞᱮᱸᱡᱮᱫ ᱜᱮᱭᱟ, ᱛᱟᱦᱟᱣ ᱛᱟᱦᱟᱣ ᱛᱟᱲᱟᱢ ᱦᱩᱭᱩᱜ, ᱛᱟᱭᱚᱢ ᱢᱟᱲᱟᱝ ᱩᱭᱦᱟᱹᱨ ᱠᱟᱛᱮ ᱵᱟᱹᱭ ᱵᱟᱹᱭ ᱛᱮ ᱞᱟᱦᱟ ᱦᱩᱭᱩᱜ᱾ ᱢᱩᱨᱩᱠ ᱫᱚᱥᱟ ᱥᱟᱦᱟ ᱠᱟᱛᱮ ᱥᱮᱪᱮᱫ ᱵᱟᱹᱛᱤ ᱡᱮᱨᱮᱫ ᱢᱮ ᱦᱳ᱾ ᱢᱩᱨᱩᱠ ᱫᱚᱥᱟ ᱥᱟᱦᱟ ᱠᱟᱛᱮ ᱥᱮᱪᱮᱫ ᱵᱟᱹᱛᱤ ᱡᱮᱨᱮᱫ ᱢᱮ ᱦᱳ᱾ ᱡᱟᱱᱟᱢ ᱯᱟᱹᱨᱥᱤ ᱥᱮᱬᱟ ᱠᱟᱛᱮ ᱟᱹᱠᱤᱞ ᱰᱟᱦᱟᱨ ᱯᱟᱸᱡᱟᱭ ᱢᱮ ᱦᱳ᱾ ᱡᱟᱱᱟᱢ ᱯᱟᱹᱨᱥᱤ ᱥᱮᱬᱟ ᱠᱟᱛᱮ ᱟᱹᱠᱤᱞ ᱰᱟᱦᱟᱨ ᱯᱟᱸᱡᱟᱭ ᱢᱮ ᱦᱳ᱾ ᱡᱟᱱᱟᱢ ᱯᱟᱹᱨᱥᱤ ᱥᱮᱬᱟ ᱠᱟᱛᱮ ᱟᱹᱠᱤᱞ ᱰᱟᱦᱟᱨ ᱯᱟᱸᱡᱟᱭ ᱢᱮ ᱦᱳ᱾ ᱡᱚᱦᱟᱨ ᱜᱮ᱾ ᱱᱚᱣᱟ ᱟᱞᱮᱭᱟᱜ ᱜᱟᱭᱟᱱ ᱫᱚ ᱱᱚᱰᱮ ᱜᱮ ᱢᱩᱪᱟᱹᱫ ᱮᱱᱟ᱾